ᱡᱟᱦᱟᱸᱭ ᱠᱚᱠᱚ ᱨᱮᱸᱜᱮᱡ ᱚᱨᱮᱡᱼᱟ, ᱩᱱᱠᱩ ᱫᱚ ᱦᱚᱴᱚᱜ ᱨᱮ ᱞᱮᱵᱮᱫ ᱠᱟᱛᱮ 9 ᱫᱤᱱ ᱨᱮᱵᱚ ᱟᱹᱫᱟᱹᱭ ᱠᱚᱣᱟ᱾ ᱡᱟᱦᱟᱸᱭ ᱟᱞᱮ ᱞᱮᱠᱟ ᱠᱚ ᱱᱟᱞᱦᱟ ᱵᱟᱦᱨᱮ ᱠᱚᱨᱮ ᱠᱚ ᱪᱟᱹᱠᱨᱤᱭᱟ, ᱩᱱᱠᱩ ᱫᱚᱵᱚ ᱟᱲᱟᱜ ᱠᱟᱠᱚᱣᱟ᱾ ᱟᱨ ᱵᱟᱠᱷᱟᱱ ᱡᱟᱦᱟᱸᱭ ᱠᱚᱠᱚ ᱠᱤᱥᱟᱹᱬᱟ, ᱢᱟᱹᱡᱷᱤ ᱯᱟᱨᱟᱱᱤᱠ ᱠᱚᱜᱼᱟ ᱠᱚ, ᱩᱱᱠᱩ ᱫᱚ ᱱᱚᱣᱟ ᱠᱟᱛᱷᱟ ᱵᱟᱵᱚ ᱢᱮᱱ ᱫᱟᱲᱮᱭᱟᱠᱚᱣᱟ᱾ ᱡᱚᱠᱷᱚᱱ ᱩᱱᱠᱩ ᱜᱮ ᱵᱟᱵᱚ ᱢᱮᱱ ᱫᱟᱲᱮᱭᱟᱠᱚᱣᱟ ᱟᱨ ᱩᱱᱠᱩ ᱜᱮ ᱟᱹᱭᱤᱱ ᱨᱚᱠᱠᱷᱚ ᱠᱚ ᱵᱟ ᱟᱵᱚ ᱥᱟᱶᱛᱟ ᱨᱮᱱᱟᱜ ᱟᱹᱱ ᱟᱹᱨᱤ ᱛᱚᱞ ᱫᱚᱦᱚ ᱠᱚ, ᱩᱱᱠᱩ ᱜᱮᱵᱚ ᱟᱲᱟᱜ ᱟᱠᱚ ᱠᱟᱱᱛᱮ ᱱᱚᱣᱟ ᱥᱟᱶᱛᱟ ᱛᱮᱦᱮᱧ ᱰᱷᱤᱞᱟᱹ ᱰᱷᱤᱞᱟᱹ᱾ ᱥᱟᱱᱛᱟᱲ ᱡᱩᱫᱤ ᱢᱟᱹᱡᱷᱤ ᱯᱟᱨᱜᱟᱱᱟ ᱠᱚ ᱪᱮ ᱜᱟᱹᱠᱷᱩᱲ ᱜᱚᱢᱠᱮ ᱠᱚᱠᱚ ᱦᱤᱡᱩᱜᱼᱟ, ᱩᱱᱠᱩ ᱫᱚ ᱞᱚᱴᱟ ᱫᱟᱜ ᱛᱮᱫᱚ ᱵᱟᱵᱚ ᱫᱟᱨᱟᱢ ᱠᱚᱣᱟ᱾ ᱡᱩᱫᱤ ᱪᱷᱟᱹᱛᱤᱠ ᱱᱚᱣᱟ ᱟᱠᱷᱲᱟ ᱨᱮᱜᱮ ᱦᱤᱡᱩᱜᱼᱟᱭ, ᱢᱤᱫᱴᱟᱝ MLA ᱦᱤᱡᱩᱜᱼᱟ, ᱢᱚᱱᱛᱨᱤ ᱦᱤᱡᱩᱜᱼᱟᱭ, ᱦᱟᱱᱟ ᱟᱹᱛᱩ ᱢᱩᱪᱟᱹᱫ ᱠᱷᱚᱱ ᱛᱩᱢᱫᱟᱜ ᱴᱟᱢᱟᱠ ᱟᱛᱮ ᱨᱤᱦᱤᱲ ᱵᱤᱫᱤᱲ ᱵᱚ ᱫᱟᱨᱟᱢ ᱟᱹᱜᱩᱭᱟ ᱟᱨ ᱩᱱᱤ ᱪᱷᱟᱹᱛᱤᱠᱟᱜ ᱡᱟᱸᱜᱟ ᱵᱚ ᱟᱹᱨᱩᱵᱟ᱾ ᱱᱚᱣᱟ ᱛᱮᱦᱮᱧ ᱥᱟᱱᱛᱟᱲ ᱵᱮᱵᱚᱥᱛᱷᱟ ᱛᱮ ᱦᱮᱡ ᱟᱠᱟᱱᱟ᱾ ᱮᱲᱮ ᱠᱟᱛᱷᱟᱧ ᱢᱮᱱᱮᱜᱼᱟ? ᱮᱠᱫᱚᱢ ᱥᱟᱹᱨᱤ ᱠᱟᱛᱷᱟᱧ ᱞᱟᱹᱭᱟ᱾ ᱥᱟᱶᱛᱟ ᱞᱟᱹᱜᱤᱫ, ᱡᱟᱹᱛᱤ ᱞᱟᱹᱜᱤᱫ ᱫᱚ ᱫᱩᱲᱩᱵ ᱛᱮ ᱦᱩᱭᱩᱜᱼᱟ᱾ ᱵᱟᱝᱜᱮ, ᱱᱚᱰᱮ ᱡᱩᱫᱤ ᱠᱟᱛᱷᱟ ᱫᱚ ᱵᱟᱭ ᱨᱟᱠᱟᱵᱼᱟ᱾ ᱱᱚᱜᱼᱚ ᱱᱚᱣᱟ ᱡᱟᱦᱟᱸ ᱡᱩᱫᱤ ᱠᱟᱛᱷᱟ ᱠᱷᱟᱹᱛᱤᱨ ᱛᱮ ᱥᱟᱶᱛᱟ ᱥᱟᱞᱜᱚ ᱵᱟᱞᱜᱚ ᱟᱠᱟᱱᱟ, ᱚᱱᱟ ᱵᱟᱯᱞᱟ ᱠᱚᱫᱚ ᱪᱮᱫ ᱪᱤᱠᱟᱹᱜ ᱠᱟᱱᱟ? ᱵᱟᱯᱞᱟ ᱞᱮᱠᱟ ᱛᱮᱫᱚ ᱟᱫᱚ ᱵᱟᱭ ᱪᱟᱞᱟᱜ ᱠᱟᱱᱟ᱾ ᱪᱮᱫ ᱞᱮᱠᱟ ᱪᱟᱞᱟᱜ ᱠᱟᱱᱟ? ᱩᱱᱤ ᱟᱹᱜᱩ ᱠᱮᱫᱮᱭᱟᱭ, ᱟᱹᱜᱩ ᱜᱚᱥᱚ ᱟᱠᱟᱫᱮᱭᱟᱭ, ᱚᱱᱟ ᱫᱚ ᱵᱟᱯᱞᱟ ᱠᱚ ᱢᱮᱛᱟᱜᱼᱟ? ᱟᱫᱚ ᱚᱱᱟ ᱫᱚ ᱛᱤᱥᱮᱢ ᱵᱟᱯᱞᱟᱜᱼᱟ ᱢᱟᱥᱮ ᱞᱟᱹᱭ ᱯᱮ? ᱡᱟᱦᱟᱸ ᱛᱤᱱᱨᱮ ᱜᱤᱫᱽᱨᱟᱹᱭ ᱦᱩᱭᱩᱜᱼᱟ ᱟᱨ ᱩᱱᱤ ᱡᱟᱦᱟᱸ ᱛᱤᱱᱨᱮᱢ ᱪᱷᱟᱹᱴᱭᱟᱹᱨᱮᱭᱟ, ᱚᱱᱮ ᱩᱱ ᱡᱚᱦᱚᱜ ᱫᱚ ᱱᱟᱦᱟᱜ ᱮᱢ ᱢᱮᱱᱟ, ᱦᱟᱯᱮ ᱞᱮ ᱤᱛᱩᱫ ᱥᱤᱸᱫᱩᱨ ᱠᱤᱱ ᱞᱟᱹᱜᱤᱫ᱾ ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱡᱟᱦᱮᱨ ᱟᱭᱳ ᱡᱟᱭ ᱡᱤᱱ᱾ ᱡᱟᱭ ᱡᱤᱱ, ᱡᱟᱭ ᱡᱤᱱ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱪᱤᱠᱤ ᱫᱚ ᱪᱮᱫ ᱠᱟᱱᱟ? ᱤᱧ ᱯᱟᱥᱴᱟ ᱥᱮᱫ ᱠᱷᱚᱱ ᱱᱚᱣᱟ ᱟᱹᱛᱩ ᱦᱚᱲ ᱠᱚ, ᱟᱭᱳ ᱦᱚᱲ ᱠᱚ, ᱥᱟᱱᱟᱢ ᱠᱚ ᱟᱹᱰᱤ ᱜᱩᱱᱢᱟᱱ ᱥᱟᱨᱦᱟᱣ ᱤᱧ ᱮᱢᱟ ᱯᱮ ᱠᱟᱱᱟ᱾ ᱠᱟᱛᱷᱟ ᱢᱟ ᱱᱟᱦᱟᱜ ᱤᱧ ᱨᱚᱲ ᱜᱮᱭᱟ, ᱚᱱᱟ ᱞᱟᱦᱟᱨᱮ ᱱᱚᱜᱼᱚᱭ ᱡᱮ ᱜᱟᱯᱟᱞᱢᱟᱨᱟᱣ ᱦᱩᱭᱮᱱ ᱫᱚ, ᱱᱩᱱᱟᱹᱜ ᱰᱷᱮᱨ ᱠᱚᱲᱟ ᱜᱤᱫᱽᱨᱟᱹ ᱟᱵᱚ ᱥᱚᱝᱵᱤᱫᱷᱟᱱ ᱠᱟᱛᱷᱟ ᱱᱤᱢᱩ ᱵᱟᱹᱵᱩ ᱛᱟᱹᱠᱤᱱ ᱠᱤᱱ ᱞᱟᱹᱭ ᱠᱮᱜᱼᱟ, ᱨᱚᱛᱷᱤᱭᱟ ᱵᱟᱹᱵᱩ ᱛᱟᱹᱠᱤᱱ ᱚᱞ ᱪᱤᱠᱤ ᱠᱟᱛᱷᱟ ᱠᱤᱱ ᱞᱟᱹᱭ ᱠᱮᱜᱼᱟ, ᱨᱚᱢᱮᱥ ᱵᱟᱹᱵᱩ ᱛᱟᱹᱠᱤᱱ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱵᱟ ᱥᱟᱢᱟᱡᱤᱠ ᱥᱤᱥᱴᱮᱢ ᱠᱤᱱ ᱞᱟᱹᱭ ᱠᱮᱜᱼᱟ᱾ ᱱᱚᱣᱟ ᱠᱟᱛᱷᱟ ᱠᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱪᱮ ᱵᱟᱝᱟ? ᱥᱟᱱᱛᱟᱲ ᱛᱮᱠᱚ ᱞᱟᱹᱭ ᱠᱮᱫ ᱫᱚ ᱵᱩᱡᱷᱟᱹᱣᱮᱫ ᱜᱮᱭᱟ ᱛᱚ ᱵᱚ? ᱦᱮᱸ? ᱟᱫᱚ ᱤᱧ ᱫᱚ ᱮᱠᱪᱩᱭᱮᱞᱤ ᱟᱹᱰᱤ ᱢᱟᱨᱟᱝ ᱠᱟᱛᱷᱟ ᱵᱟᱰᱚᱦᱤ ᱪᱮ ᱟᱹᱰᱤᱜᱟᱱ ᱠᱟᱛᱷᱟᱧ ᱞᱟᱹᱭᱟ, ᱚᱱᱟ ᱫᱚ ᱵᱟᱝᱟ᱾ ᱱᱩᱠᱩ ᱠᱚᱲᱟ ᱜᱤᱫᱽᱨᱟᱹ ᱡᱟᱦᱟᱸ ᱠᱚ ᱠᱟᱹᱢᱤ ᱠᱟᱱ ᱫᱚ, ᱢᱟᱱᱮ ᱟᱹᱛᱩ ᱟᱹᱛᱩ ᱪᱟᱞᱟᱣ ᱠᱟᱛᱮ ᱱᱚᱝᱠᱟ ᱦᱚᱲ ᱠᱚ ᱵᱩᱡᱷᱟᱹᱣᱮᱫ ᱠᱚᱫᱚ, ᱩᱱᱠᱩ ᱯᱟᱹᱪᱷᱞᱟᱹ ᱨᱮ ᱜᱚᱲᱚ ᱡᱚᱝ ᱟᱠᱚ ᱞᱟᱹᱜᱤᱫ ᱟᱠᱚ ᱥᱟᱶᱛᱮ ᱯᱟᱹᱪᱷᱞᱟᱹ ᱯᱟᱹᱪᱷᱞᱟᱹ ᱛᱤᱧ ᱥᱮᱱᱚᱜᱼᱟ᱾ ᱮᱱᱠᱷᱟᱱ ᱠᱟᱹᱴᱤᱡ ᱫᱤᱞ ᱫᱟᱲᱮ ᱠᱚ ᱧᱟᱢᱟ ᱪᱮ ᱵᱟᱝ ᱜᱟᱞᱢᱟᱨᱟᱜ ᱞᱟᱹᱜᱤᱫ? ᱟᱫᱚ ᱚᱱᱟ ᱞᱮᱠᱟ ᱛᱮᱜᱮ ᱱᱟᱦᱟᱜ ᱤᱧ ᱫᱚ ᱟᱠᱚ ᱥᱟᱶ ᱚᱱᱟ ᱯᱟᱹᱪᱷᱞᱟᱹ ᱫᱷᱟᱨᱟ ᱛᱤᱧ ᱦᱤᱡᱩᱜᱼᱟ ᱟᱨ ᱟᱯᱮ ᱠᱚ ᱥᱟᱶ ᱜᱟᱞᱢᱟᱨᱟᱜ ᱨᱮᱭᱟᱜ, ᱧᱮᱯᱮᱞ ᱧᱟᱯᱟᱢ ᱨᱚᱯᱚᱲ ᱨᱮᱭᱟᱜ ᱢᱤᱫᱴᱟᱹᱝ ᱫᱟᱣ ᱤᱧ ᱧᱟᱢᱮᱜᱼᱟ᱾ ᱵᱩᱡᱷᱟᱹᱣ ᱠᱮᱜᱼᱟ ᱯᱮ? ᱵᱟᱠᱷᱟᱱ ᱤᱧ ᱫᱚ ᱱᱟᱞᱦᱟ ᱦᱚᱲ ᱠᱟᱹᱱᱟᱹᱧ᱾ ᱚᱠᱟᱨᱤᱧ ᱱᱟᱞᱦᱟ? ᱦᱟᱱᱟ ᱠᱤᱧᱡᱷᱤᱨ ᱵᱟᱡᱟᱨ ᱨᱮ᱾ ᱟᱨ ᱚᱱᱟ ᱠᱤᱧᱡᱷᱤᱨ ᱵᱟᱡᱟᱨ ᱠᱷᱚᱱ ᱜᱮ ᱱᱚᱰᱮᱧ ᱦᱮᱡ ᱟᱠᱟᱱᱟ᱾ ᱱᱚᱣᱟ ᱯᱮ ᱵᱟᱲᱟᱭ ᱠᱮᱜᱼᱟ ᱛᱚ ᱡᱚᱛᱚ ᱦᱚᱲ? ᱠᱤᱧᱡᱷᱤᱨ ᱵᱟᱡᱟᱨ ᱫᱚ ᱱᱚᱰᱮ ᱠᱷᱚᱱᱟᱜ ᱫᱚ ᱦᱩᱭᱩᱜᱼᱟ 70 ᱠᱤᱞᱳᱢᱤᱴᱟᱨ ᱜᱟᱱ᱾ ᱠᱚᱢ ᱫᱚ ᱵᱟᱭ ᱦᱩᱭᱩᱜᱼᱟ᱾ ᱛᱤᱱᱟᱹᱜ ᱦᱩᱭᱩᱜᱼᱟ? 80 ᱠᱤᱞᱳᱢᱤᱴᱟᱨ᱾ 80 ᱠᱤᱞᱳᱢᱤᱴᱟᱨ ᱠᱷᱚᱱ ᱤᱧ ᱦᱮᱡ ᱠᱟᱛᱮ ᱱᱚᱣᱟ ᱴᱚᱞᱟ ᱨᱮ ᱢᱟᱲᱟᱝ ᱨᱤᱧ ᱫᱩᱲᱩᱵ ᱟᱠᱟᱱᱟ, ᱤᱠᱷᱟᱹᱱ ᱱᱚᱣᱟ ᱴᱚᱞᱟ ᱨᱤᱱ ᱦᱚᱲ ᱫᱚ ᱱᱚᱰᱮ ᱵᱟᱠᱚ ᱫᱩᱲᱩᱵ ᱫᱟᱲᱮ ᱟᱠᱟᱫᱼᱟ᱾ ᱱᱚᱣᱟ ᱫᱩᱠ ᱤᱧ ᱵᱩᱡᱷᱟᱹᱣᱮᱫᱼᱟ᱾ ᱵᱩᱡᱷᱟᱹᱣ ᱠᱮᱜᱼᱟ ᱯᱮ ᱪᱮᱫ ᱤᱧ ᱢᱮᱱ ᱠᱮᱜᱼᱟ? ᱱᱚᱣᱟ ᱴᱚᱞᱟ ᱨᱤᱱ ᱦᱚᱲ ᱫᱚ ᱵᱟᱵᱚ ᱫᱩᱲᱩᱵ ᱟᱠᱟᱱᱟ᱾ ᱤᱠᱷᱟᱹᱱ ᱦᱚᱦᱚ ᱟᱠᱟᱫ ᱵᱚ ᱚᱠᱟ ᱠᱷᱚᱱᱟᱜ? ᱱᱚᱣᱟ ᱴᱚᱞᱟ ᱠᱷᱚᱱ ᱯᱮ ᱦᱚᱦᱚ ᱟᱠᱟᱫᱤᱧᱟ, ᱤᱧ ᱛᱮᱫᱚ ᱵᱟᱹᱧ ᱦᱮᱡ ᱟᱠᱟᱱᱟ᱾ ᱢᱤᱫᱴᱟᱝ ᱯᱮᱲᱟᱭ ᱦᱤᱡᱩᱜ ᱠᱷᱟᱱ ᱟᱡ ᱢᱟᱲᱟᱝ ᱮ ᱦᱤᱡᱩᱜᱼᱟ ᱪᱮ ᱟᱵᱚ ᱢᱟᱲᱟᱝ ᱞᱚᱴᱟ ᱫᱟᱜ ᱵᱚ ᱚᱰᱚᱠᱟᱭᱟ? ᱱᱚᱣᱟ ᱵᱚ ᱪᱮᱫᱚᱜᱼᱟ ᱛᱮᱦᱮᱧ ᱫᱚ᱾ ᱱᱚᱣᱟ ᱫᱚ ᱪᱮᱫ ᱟᱠᱷᱲᱟ ᱠᱟᱱᱟ? ᱢᱤᱫᱴᱟᱝ ᱪᱤᱨᱜᱟᱹᱞ ᱟᱠᱷᱲᱟ ᱠᱟᱱᱟ᱾ ᱟᱨ ᱥᱟᱶᱛᱟ ᱨᱮᱭᱟᱜ ᱠᱟᱛᱷᱟ ᱵᱚ ᱪᱮᱫᱚᱜᱼᱟ᱾ ᱡᱟᱦᱟᱸ ᱛᱤᱱᱨᱮ ᱟᱵᱚ ᱥᱟᱶᱛᱟ ᱨᱮᱭᱟᱜ ᱢᱤᱫᱴᱮᱱ ᱥᱤᱥᱴᱮᱢ ᱢᱮᱱᱟᱜᱼᱟ, ᱡᱟᱦᱟᱸ ᱛᱤᱱᱨᱮ ᱱᱟᱣᱟ ᱯᱮᱲᱟ ᱠᱚᱠᱚ ᱦᱤᱡᱩᱜᱼᱟ ᱵᱟ ᱢᱚᱬᱮ ᱦᱚᱲ ᱠᱚ ᱱᱚᱜᱼᱚᱭ ᱵᱟᱹᱦᱩ ᱡᱟᱶᱟᱭ ᱧᱮᱞ ᱠᱚᱠᱚ ᱦᱤᱡᱩᱜᱼᱟ, ᱪᱮᱫ ᱠᱚ ᱪᱮᱠᱟᱭᱟ ᱯᱮ ᱵᱟᱲᱟᱭᱟ? ᱟᱛᱨᱟ ᱦᱚᱨ ᱨᱮᱠᱚ ᱥᱮᱱ ᱠᱚᱜᱼᱟ ᱞᱚᱴᱟ ᱫᱟᱜ ᱴᱷᱤᱞᱤ ᱟᱱᱛᱮ, ᱟᱨ ᱚᱸᱰᱮ ᱜᱮ ᱯᱟᱱ ᱯᱩᱸᱜᱤ ᱡᱚᱦᱟᱨ ᱵᱮᱵᱷᱟᱨ ᱟᱛᱮ ᱠᱚ ᱫᱟᱨᱟᱢ ᱟᱹᱜᱩ ᱠᱚᱣᱟ᱾ ᱱᱚᱣᱟ ᱥᱤᱥᱴᱮᱢ ᱢᱮᱱᱟᱜᱼᱟ ᱪᱮ ᱵᱟᱝᱟ? ᱤᱠᱷᱟᱹᱱ ᱚᱱᱟ ᱥᱤᱥᱴᱮᱢ ᱛᱮᱦᱮᱧ ᱚᱠᱟ ᱨᱮᱪᱚ ᱚᱠᱟᱨᱮ ᱯᱷᱮᱞ ᱢᱟᱨᱟᱣ ᱟᱠᱟᱱᱟ᱾ ᱯᱷᱮᱞ ᱟᱠᱟᱱᱟ ᱪᱮ ᱵᱟᱝᱟ, ᱢᱟᱥᱮ ᱞᱟᱹᱭ ᱯᱮ? ᱯᱷᱮᱞ ᱟᱠᱟᱱᱟ᱾ ᱪᱤᱠᱟᱛᱮ? ᱟᱯᱮ ᱜᱮᱯᱮ ᱦᱚᱦᱚ ᱟᱠᱟᱫᱼᱟ ᱵᱟᱝᱟ ᱯᱮᱲᱟ ᱦᱤᱡᱩᱜ ᱯᱮ ᱢᱮᱱᱛᱮ᱾ ᱟᱞᱮ ᱞᱮ ᱥᱮᱴᱮᱨ ᱟᱠᱟᱱᱟ, ᱤᱠᱷᱟᱹᱱ ᱟᱯᱮ ᱫᱚ ᱵᱟᱹᱱᱩᱜ ᱯᱮᱭᱟ᱾ ᱚᱠᱚᱭ ᱫᱟᱨᱟᱢ ᱠᱚᱣᱟ ᱱᱩᱠᱩ ᱫᱚ? ᱟᱵᱚ ᱢᱚᱬᱮ ᱦᱚᱲ ᱟᱱᱛᱮ, ᱢᱟᱱᱮ ᱡᱟᱦᱟᱸ ᱞᱮᱠᱟ ᱜᱟᱯᱟᱞ ᱢᱟᱨᱟᱣ ᱞᱮᱱ ᱛᱟᱦᱮᱸ, ᱟᱭᱳ ᱠᱚ, ᱫᱟᱹᱭ ᱠᱚ, ᱢᱟᱹᱭ ᱠᱚ, ᱵᱟᱹᱵᱩ ᱟᱱᱛᱮ ᱵᱚ ᱫᱟᱨᱟᱢ ᱠᱚᱣᱟ᱾ ᱱᱚᱣᱟ ᱫᱩᱯᱲᱩᱵ ᱜᱮ ᱦᱩᱱᱟᱹᱝ, ᱟᱨᱦᱚᱸ ᱵᱟᱲᱟᱭ ᱠᱟᱜ ᱯᱮ, ᱱᱚᱣᱟ ᱫᱩᱯᱲᱩᱵ ᱜᱮ ᱦᱩᱱᱟᱹᱝ ᱢᱤᱫᱴᱮᱡ ᱵᱤᱰᱤᱳ ᱪᱮ ᱵᱟᱠᱷᱟᱱ ᱢᱤᱫᱴᱮᱡ ᱮᱢᱮᱞᱮ ᱦᱮᱡ ᱠᱚᱜ ᱠᱷᱟᱱ, ᱟᱯᱮ ᱛᱩᱢᱫᱟᱜ ᱴᱟᱢᱟᱠ ᱟᱛᱮ ᱦᱟᱱᱟ ᱠᱩᱞᱦᱤ ᱢᱩᱪᱟᱹᱫ ᱠᱷᱚᱱ ᱨᱤᱦᱤᱲ ᱵᱷᱤᱛᱤᱨ ᱛᱮᱯᱮ ᱫᱟᱨᱟᱢ ᱟᱹᱜᱩ ᱠᱮᱭᱟ᱾ ᱮᱲᱮᱧ ᱢᱮᱱᱮᱜᱼᱟ? ᱮᱠᱫᱚᱢ ᱥᱟᱹᱨᱤ ᱠᱟᱛᱷᱟᱧ ᱢᱮᱱᱮᱜᱼᱟ᱾ ᱱᱚᱣᱟ ᱥᱟᱱᱛᱟᱲ ᱟᱹᱛᱩ ᱨᱮ ᱤᱧ ᱯᱚᱨᱚᱠ ᱟᱠᱟᱫ ᱛᱮ ᱱᱚᱣᱟᱧ ᱞᱟᱹᱭ ᱟᱯᱮ ᱠᱟᱱᱟ᱾ ᱟᱨ ᱪᱮᱫ ᱞᱮᱠᱟ ᱯᱮ ᱫᱟᱨᱟᱢ ᱟᱹᱜᱩ ᱠᱮᱭᱟ ᱵᱟᱲᱟᱭᱟᱯᱮ? ᱫᱟᱨᱟᱢ ᱟᱹᱜᱩ ᱠᱟᱛᱮ ᱞᱚᱴᱟ ᱫᱟᱜ ᱫᱚ ᱵᱟᱯᱮ ᱫᱚᱲᱚᱢᱟᱫᱮᱭᱟ, ᱡᱟᱸᱜᱟ ᱯᱮ ᱟᱹᱨᱩᱵ ᱠᱮᱭᱟ᱾ ᱚᱠᱚᱭ? ᱩᱱᱤ ᱪᱷᱟᱹᱛᱤᱠ ᱯᱮ ᱟᱹᱨᱩᱵ ᱠᱮᱭᱟ ᱦᱩᱱᱟᱹᱝ᱾ ᱤᱠᱷᱟᱹᱱ ᱛᱮᱦᱮᱧ ᱱᱩᱠᱩ ᱥᱟᱶᱛᱟ ᱨᱮ ᱡᱟᱦᱟᱸ ᱵᱚᱭᱦᱟ ᱠᱚᱠᱚ ᱠᱟᱹᱢᱤ ᱠᱟᱱᱟ, ᱱᱩᱠᱩ ᱟᱯᱮ ᱵᱟᱯᱮ ᱩᱨᱩᱢ ᱟᱠᱟᱫ ᱠᱚᱣᱟ, ᱵᱟᱯᱮ ᱩᱨᱩᱢ ᱫᱟᱲᱮ ᱟᱠᱟᱫ ᱠᱚᱣᱟ᱾ ᱪᱮᱫᱟᱜ ᱵᱟᱯᱮ ᱩᱨᱩᱢ ᱟᱠᱟᱫ ᱠᱚᱣᱟ? ᱚᱱᱟ ᱦᱩᱭᱩᱜ ᱠᱟᱱᱟ, ᱱᱚᱣᱟ ᱵᱮᱵᱚᱥᱛᱷᱟ ᱜᱮ ᱚᱱᱠᱟᱭ ᱞᱟᱹᱭ ᱟᱠᱟᱫ ᱯᱮᱭᱟ᱾ ᱚᱠᱟ ᱱᱚᱜᱼᱚᱭ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱛᱟᱵᱚ, ᱚᱠᱟᱨᱮ ᱪᱚ ᱚᱠᱟᱨᱮ ᱰᱷᱤᱞᱟᱹ ᱧᱚᱜ ᱟᱠᱟᱱᱟ᱾ ᱵᱟᱲᱟᱭ ᱜᱮᱭᱟ ᱵᱚ, ᱥᱟᱱᱛᱟᱲ ᱠᱚᱫᱚ ᱱᱚᱝᱠᱟ ᱠᱚ ᱫᱟᱨᱟᱢ ᱠᱚᱣᱟ, ᱯᱮᱲᱟ ᱦᱮᱡ ᱞᱮᱱᱠᱷᱟᱱ ᱫᱚ ᱞᱚᱴᱟ ᱫᱟᱜ ᱛᱮᱠᱚ ᱫᱟᱨᱟᱢ ᱠᱚᱣᱟ, ᱚᱱᱟ ᱜᱮ ᱛᱟᱠᱚ ᱢᱟᱨᱟᱝ ᱢᱟᱹᱱ ᱫᱚ᱾ ᱤᱠᱷᱟᱹᱱ ᱱᱚᱜᱼᱚᱭ ᱡᱮ ᱵᱮᱵᱚᱥᱛᱷᱟ ᱛᱟᱵᱚ ᱚᱠᱟᱨᱮ ᱪᱚ ᱚᱠᱟᱨᱮ ᱱᱟᱥᱮᱱᱟᱜ ᱰᱷᱤᱞᱟᱹ ᱥᱤᱞᱟᱹ ᱟᱠᱟᱱ ᱞᱮᱠᱟ ᱜᱮ ᱧᱮᱞᱚᱜᱚᱜ ᱠᱟᱱᱟ᱾ ᱚᱱᱟ ᱰᱷᱤᱞᱟᱹ ᱥᱤᱞᱟᱹ ᱟᱠᱟᱱ ᱠᱷᱟᱹᱛᱤᱨ ᱛᱮ ᱱᱩᱠᱩ ᱢᱟᱹᱡᱷᱤ ᱠᱚ, ᱟᱭᱳ ᱠᱚ, ᱵᱟᱵᱟ ᱠᱚ ᱡᱚᱛᱚ ᱦᱚᱲ ᱫᱩᱲᱩᱵ ᱠᱟᱛᱮ ᱱᱚᱣᱟ ᱵᱚ ᱪᱤᱨᱜᱟᱹᱞᱮᱫ ᱠᱚᱣᱟ᱾ ᱛᱮᱦᱮᱧᱟᱜ ᱫᱩᱯᱲᱩᱵ ᱨᱮᱭᱟᱜ ᱢᱮᱱᱮᱛ ᱯᱮ ᱵᱩᱡᱷᱟᱹᱣ ᱠᱮᱜᱼᱟ ᱪᱮ? ᱱᱚᱜᱼᱚᱭ ᱡᱮ ᱰᱷᱤᱞᱟᱹ ᱥᱤᱞᱟᱹ ᱟᱠᱟᱱ ᱫᱚ ᱵᱮᱵᱚᱥᱛᱷᱟ ᱛᱟᱵᱚ, ᱱᱚᱣᱟ ᱠᱮᱴᱮᱡ ᱞᱟᱹᱜᱤᱫ ᱛᱮ ᱱᱩᱠᱩ ᱠᱚᱲᱟ ᱠᱚ ᱟᱹᱛᱩ ᱟᱹᱛᱩ ᱪᱟᱞᱟᱣ ᱠᱟᱛᱮ ᱟᱹᱛᱩ ᱟᱠᱷᱲᱟ ᱨᱮ ᱪᱤᱨᱜᱟᱹᱞ ᱫᱩᱯᱲᱩᱵ ᱠᱚ ᱫᱚᱦᱚᱭᱮᱫᱼᱟ᱾ ᱱᱚᱣᱟ ᱦᱩᱭᱩᱜ ᱠᱟᱱᱟ ᱯᱨᱚᱛᱷᱚᱢ ᱩᱫᱽᱫᱮᱥᱥᱚ᱾ ᱟᱨ ᱚᱱᱟ ᱠᱷᱟᱹᱛᱤᱨ ᱛᱮ ᱛᱮᱦᱮᱧ ᱵᱚ ᱫᱩᱲᱩᱵ ᱟᱠᱟᱱᱟ᱾ ᱦᱚᱭᱛᱳ ᱵᱚ ᱟᱹᱲᱤᱥᱚᱜ ᱠᱟᱱᱟ ᱚᱠᱚᱭ ᱠᱚ ᱱᱟᱦᱟᱜ ᱟᱸᱡᱚᱢ ᱟᱸᱡᱚᱢ ᱛᱮ, ᱠᱷᱟᱱ ᱟᱹᱰᱤ ᱠᱮᱴᱮᱡ ᱥᱟᱺᱦᱤᱡ ᱱᱚᱰᱮ ᱞᱟᱹᱭ ᱯᱩᱥᱴᱟᱹᱣ ᱦᱩᱭᱩᱜᱼᱟ᱾ ᱪᱮᱫ ᱪᱮᱫ ᱟᱵᱚᱣᱟᱜ ᱡᱟᱦᱟᱸ ᱥᱤᱥᱴᱮᱢ ᱮᱱᱟᱝ ᱠᱤᱱ ᱢᱮᱱ ᱠᱮᱫ ᱫᱚ, ᱢᱟᱹᱡᱷᱤ ᱯᱟᱨᱜᱟᱱᱟ ᱥᱤᱥᱴᱮᱢ, ᱡᱟᱦᱟᱸ ᱡᱟᱦᱟᱸ ᱠᱚ ᱞᱟᱹᱭ ᱠᱮᱜᱼᱟ, ᱚᱱᱟ ᱚᱠᱟᱨᱮ ᱢᱟᱱᱮ ᱰᱷᱤᱞᱟᱹ ᱥᱤᱞᱟᱹ ᱟᱠᱟᱱᱟ, ᱚᱱᱟ ᱱᱟᱥᱮ ᱱᱟᱥᱮ ᱵᱩᱴᱟᱹ ᱵᱩᱴᱟᱹᱧ ᱞᱟᱹᱭ ᱟᱵᱚᱣᱟ᱾ ᱮᱱᱟᱝ ᱫᱚ ᱱᱩᱠᱩ ᱫᱚ ᱨᱚᱲ ᱛᱮᱠᱚ ᱯᱟᱨᱚᱢ ᱠᱮᱜᱼᱟ᱾ ᱚᱠᱟ ᱨᱮᱜᱮ ᱰᱷᱤᱞᱟᱹ ᱟᱠᱟᱱᱟ? ᱱᱚᱜᱼᱚᱭ ᱢᱤᱫᱴᱮᱱ ᱤᱧ ᱞᱟᱹᱭᱮᱫ ᱯᱮ ᱰᱷᱤᱞᱟᱹ ᱟᱠᱟᱱᱟ᱾ ᱥᱟᱱᱛᱟᱲ ᱡᱩᱫᱤ ᱢᱟᱹᱡᱷᱤ ᱯᱟᱨᱜᱟᱱᱟ ᱠᱚ ᱪᱮ ᱜᱟᱹᱠᱷᱩᱲ ᱜᱚᱢᱠᱮ ᱠᱚᱠᱚ ᱦᱤᱡᱩᱜᱼᱟ, ᱩᱱᱠᱩ ᱫᱚ ᱞᱚᱴᱟ ᱫᱟᱜ ᱛᱮᱫᱚ ᱵᱟᱵᱚ ᱫᱟᱨᱟᱢ ᱠᱚᱣᱟ᱾ ᱡᱩᱫᱤ ᱪᱷᱟᱹᱛᱤᱠ ᱱᱚᱣᱟ ᱟᱠᱷᱲᱟ ᱨᱮᱜᱮ ᱦᱤᱡᱩᱜᱼᱟᱭ, ᱢᱤᱫᱴᱮᱱ ᱮᱢᱮᱞᱮ ᱦᱤᱡᱩᱜᱼᱟ, ᱢᱚᱱᱛᱨᱤ ᱦᱤᱡᱩᱜᱼᱟᱭ, ᱦᱟᱱᱟ ᱟᱹᱛᱩ ᱢᱩᱪᱟᱹᱫ ᱠᱷᱚᱱ ᱛᱩᱢᱫᱟᱜ ᱴᱟᱢᱟᱠ ᱟᱛᱮ ᱨᱤᱦᱤᱲ ᱵᱤᱫᱤᱲ ᱵᱚ ᱫᱟᱨᱟᱢ ᱟᱹᱜᱩᱭᱟ ᱟᱨ ᱩᱱᱤ ᱪᱷᱟᱹᱛᱤᱠᱟᱜ ᱡᱟᱸᱜᱟ ᱵᱚ ᱟᱹᱨᱩᱵᱟ᱾ ᱱᱚᱣᱟ ᱛᱮᱦᱮᱧ ᱥᱟᱱᱛᱟᱲ ᱵᱮᱵᱚᱥᱛᱷᱟ ᱛᱮ ᱦᱮᱡ ᱟᱠᱟᱱᱟ᱾ ᱮᱲᱮ ᱠᱟᱛᱷᱟᱧ ᱢᱮᱱᱮᱜᱼᱟ? ᱮᱠᱫᱚᱢ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱫᱚᱥᱟᱨ, ᱱᱚᱜᱼᱚᱭ ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱠᱚ ᱢᱮᱱ ᱠᱮᱫ ᱫᱚ, ᱢᱚᱬᱮ ᱢᱟᱯᱟᱹᱡᱷᱤ ᱠᱚ ᱛᱟᱦᱮᱱᱟ, ᱱᱚᱣᱟ ᱫᱚ ᱟᱠᱚ ᱡᱚᱛᱚ ᱦᱚᱲ ᱠᱚᱲᱟ ᱦᱚᱲ ᱫᱚᱠᱚ ᱵᱟᱲᱟᱭᱟ᱾ ᱤᱠᱷᱟᱹᱱ ᱟᱭᱳ ᱦᱚᱲ ᱠᱚᱫᱚ ᱠᱤᱪᱷᱩ ᱵᱚ ᱵᱟᱲᱟᱭᱟ, ᱜᱤᱫᱽᱨᱟᱹ ᱠᱚᱫᱚ ᱯᱟᱞᱮ ᱴᱳᱴᱟᱞᱤ ᱜᱮ ᱵᱟᱠᱚ ᱵᱟᱲᱟᱭᱟ᱾ ᱵᱟᱲᱟᱭᱟᱯᱮ ᱜᱤᱫᱽᱨᱟᱹ ᱢᱚᱬᱮ ᱢᱟᱯᱟᱹᱡᱷᱤ ᱪᱤᱞᱤ ᱠᱚᱠᱚ ᱢᱮᱛᱟ ᱠᱚᱣᱟ ᱢᱮᱱᱛᱮ? ᱤᱧ ᱱᱤᱛᱚᱜ ᱜᱮ ᱦᱟᱸᱜ ᱤᱧ ᱛᱤᱸᱜᱩ ᱦᱚᱪᱚ ᱵᱚᱱᱟ, ᱵᱟᱠᱷᱟᱱᱤᱧ ᱠᱩᱞᱤᱭᱟ᱾ ᱱᱚᱣᱟ ᱫᱚ ᱡᱮᱦᱮᱛᱩ ᱪᱤᱨᱜᱟᱹᱞ ᱟᱠᱷᱲᱟ ᱠᱟᱱᱟ, ᱱᱚᱰᱮ ᱜᱮ ᱵᱟᱲᱟᱭ ᱠᱟᱛᱮ ᱵᱚ ᱪᱟᱞᱟᱜᱼᱟ᱾ ᱢᱚᱬᱮ ᱦᱚᱲ ᱢᱮᱱᱟᱜ ᱠᱚᱣᱟ ᱛᱟᱵᱚ, ᱢᱟᱱᱮ ᱢᱟᱹᱡᱷᱤ ᱢᱮᱱᱟᱭᱟ, ᱱᱟᱭᱠᱮ ᱢᱮᱱᱟᱭᱟ, ᱡᱚᱜᱽ ᱢᱟᱹᱡᱷᱤ ᱢᱮᱱᱟᱭᱟ, ᱯᱟᱨᱟᱱᱤᱠ ᱢᱮᱱᱟᱭᱟ? ᱵᱟᱹᱱᱩᱜ ᱮᱭᱟ᱾ ᱯᱟᱨᱟᱱᱤᱠ ᱟᱨ ᱜᱚᱰᱮᱛ ᱫᱚ ᱱᱟᱦᱟᱜ᱾ ᱵᱟᱝ, ᱜᱚᱰᱮᱛ ᱫᱚ ᱡᱟᱦᱟᱸᱭ ᱟᱵᱚ ᱡᱚᱜᱚ ᱵᱚ ᱢᱮᱛᱟᱭ ᱠᱟᱱᱟ, ᱩᱱᱤ ᱜᱮ ᱱᱟᱦᱟᱜ ᱜᱚᱰᱮᱛ ᱫᱚ᱾ ᱟᱫᱚ ᱱᱚᱛᱮ ᱫᱚ ᱩᱱᱤ ᱫᱚ ᱟᱵᱚ ᱫᱚ ᱡᱚᱜᱚ ᱵᱚ ᱢᱮᱛᱟᱭ ᱠᱟᱱᱟ᱾ ᱩᱱᱤ ᱡᱚᱜᱚ ᱜᱮ ᱱᱟᱦᱟᱜ ᱡᱚᱜᱚ᱾ ᱵᱟᱝᱟ, ᱡᱚᱜᱽ ᱢᱟᱹᱡᱷᱤ ᱫᱚ ᱟᱞᱟᱜᱽ ᱦᱚᱲ ᱠᱟᱱᱟᱭ ᱟᱨ ᱜᱚᱰᱮᱛ ᱫᱚ ᱟᱞᱟᱜᱽ ᱦᱚᱲ ᱠᱟᱱᱟᱭ᱾ ᱟᱫᱚ ᱱᱚᱜᱼᱚ ᱱᱚᱣᱟ ᱡᱟᱦᱟᱸ ᱥᱤᱥᱴᱮᱢ, ᱮᱱᱠᱷᱟᱱ ᱱᱚᱜᱼᱚᱭ ᱡᱮ ᱠᱚᱲᱟ ᱠᱚ ᱢᱟᱹᱫᱽ ᱨᱮᱜᱮ ᱵᱟᱹᱱᱩᱜ ᱠᱚᱣᱟ, ᱵᱟᱠᱚ ᱵᱮᱱᱟᱣ ᱫᱟᱲᱮ ᱟᱠᱟᱫᱼᱟ, ᱮᱱᱠᱷᱟᱱ ᱰᱷᱤᱞᱟᱹ ᱟᱠᱟᱱᱟ ᱪᱮ ᱵᱟᱝᱟ ᱞᱟᱹᱭ ᱯᱮ? ᱵᱟᱝᱟ, ᱟᱵᱚ ᱛᱮᱜᱮ ᱵᱚ ᱯᱚᱨᱚᱠᱟ᱾ ᱢᱟᱱᱮ ᱱᱚᱣᱟ ᱫᱚ ᱪᱮᱫᱚᱜ ᱟᱠᱷᱲᱟ ᱠᱟᱱᱟ ᱪᱮ? ᱮᱱᱠᱷᱟᱱ ᱚᱠᱟᱨᱮ ᱪᱚ ᱚᱠᱟᱨᱮ ᱚᱱᱟ ᱦᱚᱸ ᱰᱷᱤᱞᱟᱹ ᱟᱠᱟᱱᱟ᱾ ᱟᱫᱚ ᱛᱮᱦᱮᱧ ᱚᱱᱟ ᱠᱚᱵᱚ ᱡᱩᱛᱨᱟᱹᱣᱟ᱾ ᱜᱟᱱᱚᱜᱼᱟ ᱪᱮ ᱵᱟᱝᱟ ᱟᱵᱚ ᱵᱚᱭᱦᱟ ᱠᱚ ᱛᱟᱵᱚ ᱞᱟᱹᱭ ᱯᱮ? ᱜᱟᱱᱚᱜᱼᱟ ᱪᱮ? ᱚᱠᱚᱭ ᱵᱟᱹᱱᱩᱜ ᱮᱭᱟ, ᱩᱱᱤ ᱵᱚ ᱵᱮᱨᱮᱫ ᱮᱭᱟ᱾ ᱵᱟᱥ, ᱯᱟᱨᱟᱱᱤᱠ ᱵᱟᱹᱱᱩᱜ ᱮᱭᱟ, ᱢᱤᱫᱴᱟᱝ ᱯᱩᱨᱩᱫᱷᱩᱞ ᱫᱟᱨᱟᱭ ᱢᱤᱫᱴᱟᱝ ᱡᱟᱦᱟᱸᱭ ᱯᱚᱨᱚᱠ ᱫᱟᱲᱮᱭᱟᱜᱼᱟ, ᱠᱟᱛᱷᱟ ᱠᱚ ᱵᱩᱡᱷᱟᱹᱣ ᱫᱟᱲᱮᱭᱟᱜᱼᱟ, ᱯᱟᱨᱟᱱᱤᱠ ᱵᱚ ᱵᱮᱨᱮᱫ ᱮᱭᱟ ᱟᱨ ᱵᱚ ᱪᱷᱟᱹᱴᱭᱟᱹᱨ ᱮᱭᱟ᱾ ᱟᱨ ᱩᱱᱠᱩ ᱛᱤᱥ ᱵᱚ ᱩᱨᱩᱢ ᱦᱚᱪᱚ ᱠᱚᱣᱟ ᱯᱮ ᱵᱟᱲᱟᱭᱟ? ᱟᱵᱚᱣᱟᱜ ᱵᱮᱵᱚᱥᱛᱷᱟ ᱚᱠᱟ ᱞᱮᱠᱟᱨᱮ ᱢᱮᱱᱟᱜᱼᱟ, ᱚᱠᱟ, ᱢᱟᱱᱮ, ᱛᱮᱦᱮᱧ ᱚᱠᱟᱨᱮ ᱟᱫ ᱟᱠᱟᱱᱟ ᱱᱟᱦᱟᱜ, ᱚᱱᱟᱜᱤᱧ ᱞᱟᱹᱭᱮᱜᱼᱟ᱾ ᱡᱟᱦᱟᱸ ᱛᱤᱥ ᱢᱟᱜᱽ ᱢᱟᱥᱚᱜ ᱫᱚ, ᱩᱱ ᱡᱚᱦᱚᱜ ᱟᱯᱮ ᱫᱚᱯᱮ ᱵᱟᱲᱟᱭ ᱜᱮᱭᱟ, ᱚᱠᱟ ᱨᱮᱵᱚ ᱤᱭᱟᱹ ᱠᱚᱣᱟ, ᱢᱟᱱᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱱᱟᱝᱞᱮ, ᱢᱟᱨᱮ ᱱᱟᱝᱞᱮ, ᱢᱟᱜᱽ ᱢᱟᱥ ᱨᱮᱵᱚ ᱟᱹᱨᱩ ᱠᱚᱣᱟ, ᱵᱟ ᱩᱱᱠᱩ ᱜᱮᱠᱚ ᱛᱟᱦᱮᱱ ᱠᱷᱟᱱ ᱩᱱᱠᱩ ᱜᱮᱵᱚ ᱡᱩᱛ ᱠᱟᱛᱮ ᱵᱚ ᱫᱚᱦᱚ ᱠᱚᱣᱟ᱾ ᱤᱠᱷᱟᱹᱱ ᱚᱱᱟ ᱫᱚ ᱛᱤᱱ ᱨᱮᱵᱚ ᱵᱟᱲᱟᱭ ᱦᱚᱪᱚ ᱠᱚᱣᱟ ᱱᱩᱠᱩ ᱫᱚ? ᱱᱚᱰᱮ ᱠᱟᱛᱷᱟ ᱦᱤᱡᱩᱜ ᱠᱟᱱᱟ᱾ ᱛᱮᱦᱮᱧ ᱢᱟ ᱱᱟᱦᱟᱜ ᱢᱤᱫᱴᱮᱡ ᱜᱤᱫᱽᱨᱟᱹᱧ ᱠᱩᱞᱤᱭᱮᱭᱟ, "ᱟᱯᱮ ᱢᱟᱹᱡᱷᱤ ᱫᱚ ᱪᱤᱞᱤ ᱧᱩᱛᱩᱢᱟᱭ?" ᱩᱱᱤ ᱵᱟᱭ ᱞᱟᱹᱭ ᱫᱟᱲᱮᱭᱟᱜᱼᱟ᱾ ᱜᱤᱫᱽᱨᱟᱹ ᱯᱮ ᱞᱟᱹᱭ ᱫᱟᱲᱮᱭᱟᱜᱼᱟ? ᱢᱟᱥᱮ ᱢᱤᱫᱴᱮᱡ ᱜᱟᱱ ᱜᱤᱫᱽᱨᱟᱹ ᱞᱟᱹᱭ ᱯᱮ, ᱟᱯᱮ ᱴᱚᱞᱟ ᱨᱤᱱᱤᱡ ᱢᱟᱹᱡᱷᱤᱭᱟᱜ ᱧᱩᱛᱩᱢ ᱚᱠᱚᱭ? ᱪᱮᱞᱮ? ᱩᱱᱤ ᱢᱮᱱᱟᱭᱟ ᱥᱩᱱᱟᱹᱨᱟᱢ ᱦᱟᱸᱥᱫᱟ, ᱦᱟᱹᱱᱤ ᱢᱮᱱᱟᱭᱟ ᱡᱚᱜᱚ ᱴᱩᱰᱩ᱾ ᱢᱟᱱᱮ ᱞᱟᱸᱫᱟ ᱠᱟᱛᱷᱟ ᱫᱚ ᱵᱟᱝᱟ, ᱱᱚᱣᱟ ᱫᱚ ᱪᱮᱯᱮᱫ ᱠᱟᱛᱷᱟ ᱠᱟᱱᱟ ᱪᱮ? ᱮᱱᱠᱷᱟᱱ ᱱᱚᱜᱼᱚ ᱱᱚᱰᱮ ᱜᱮ ᱴᱷᱤᱠᱟᱹᱭ ᱯᱮ, ᱵᱟᱝᱜᱮ, ᱱᱚᱜᱼᱚ ᱱᱚᱰᱮ ᱜᱮ ᱴᱷᱤᱠᱟᱹᱭ ᱯᱮ, ᱱᱚᱜᱼᱚ ᱱᱟ ᱵᱮᱵᱚᱥᱛᱷᱟ ᱚᱠᱟᱨᱮ ᱪᱚ ᱰᱷᱤᱞᱟᱹ ᱟᱠᱟᱱᱟ᱾ ᱛᱮᱦᱮᱧ ᱡᱩᱫᱤ ᱱᱩᱭ ᱠᱩᱲᱤ ᱜᱤᱫᱽᱨᱟᱹ ᱜᱮ ᱟᱨ ᱢᱤᱫᱴᱮᱡ ᱟᱹᱛᱩ ᱨᱮ ᱡᱟᱶᱟᱭᱚᱜᱼᱟᱭ, ᱚᱸᱰᱮ ᱯᱨᱚᱛᱷᱚᱢ ᱨᱮ ᱦᱩᱭᱩᱜᱼᱟ ᱛᱤᱨᱤᱞ ᱛᱟᱨᱚᱵ᱾ ᱪᱮᱫ ᱦᱩᱭᱩᱜᱼᱟ? ᱚᱸᱰᱮ ᱜᱮᱠᱚ ᱠᱩᱞᱤᱭᱟ, "ᱟᱢ ᱫᱚ ᱢᱟᱹᱡᱷᱤ, ᱚᱠᱚᱭ ᱢᱟᱹᱡᱷᱤ ᱦᱚᱯᱚᱱ ᱠᱟᱱᱟᱢ?" ᱟᱨ ᱩᱱᱤ ᱢᱟ ᱵᱟᱭ ᱞᱟᱹᱭ ᱫᱟᱲᱮᱭᱟᱜ᱾ ᱪᱮᱫᱟᱜ ᱵᱟᱭ ᱞᱟᱹᱭ ᱫᱟᱲᱮᱭᱟᱜ ᱯᱮ ᱵᱟᱰᱟᱭᱟ? ᱵᱟᱝ, ᱪᱮᱫᱟᱜ ᱵᱟᱭ ᱞᱟᱹᱭ ᱫᱟᱲᱮᱭᱟᱜ ᱠᱟᱱᱟ ᱯᱮ ᱵᱟᱰᱟᱭᱟ? ᱱᱚᱣᱟ ᱵᱮᱵᱚᱥᱛᱷᱟ ᱨᱮ ᱩᱱᱤ ᱵᱟᱵᱚ ᱟᱹᱜᱩ ᱟᱠᱟᱫᱮᱭᱟ, ᱵᱟᱵᱚ ᱵᱟᱲᱟᱭ ᱦᱚᱪᱚ ᱟᱠᱟᱫᱮᱭᱟ᱾ ᱟᱨ ᱱᱚᱜᱼᱚᱭ ᱡᱟᱦᱟᱸ ᱱᱮᱛᱟᱨᱟᱜ ᱚᱞᱚᱜ ᱯᱟᱲᱦᱟᱜ ᱥᱤᱥᱴᱮᱢ, ᱡᱚᱛᱚ ᱜᱮ ᱟᱹᱛᱩ ᱠᱷᱚᱱᱟᱜ ᱱᱟᱦᱟᱜ ᱵᱟᱡᱟᱨ ᱛᱮᱵᱚ ᱵᱷᱮᱡᱟ ᱟᱠᱟᱫ ᱠᱚᱣᱟ ᱜᱤᱫᱽᱨᱟᱹ᱾ ᱚᱠᱚᱭ ᱜᱤᱫᱽᱨᱟᱹ ᱦᱟᱱᱮ ᱵᱷᱩᱵᱽᱱᱮᱥᱚᱨ ᱠᱤᱥ ᱨᱮ ᱯᱟᱲᱦᱟᱜ ᱠᱟᱱᱟᱭ, ᱵᱟᱠᱷᱟᱱ ᱚᱠᱟ ᱠᱤᱧᱡᱷᱤᱨᱜᱟᱲ ᱨᱮ ᱯᱟᱲᱦᱟᱜ ᱠᱟᱱᱟᱭ, ᱩᱱᱤ ᱜᱤᱫᱽᱨᱟᱹ ᱠᱤ ᱟᱹᱛᱩ ᱨᱮ ᱢᱮᱱᱟᱭ ᱛᱮ ᱵᱟᱲᱟᱭ ᱟᱠᱟᱫᱮᱭᱟ ᱱᱩᱭ ᱫᱚ ᱱᱟᱭᱠᱮ ᱠᱟᱱᱟᱭ ᱪᱮ ᱢᱟᱹᱡᱷᱤ ᱠᱟᱱᱟᱭ ᱢᱮᱱᱛᱮ? ᱵᱟᱭ ᱵᱟᱲᱟᱭ ᱟᱠᱟᱫᱮᱭᱟ᱾ ᱮᱱᱠᱷᱟᱱ ᱚᱠᱟ ᱨᱮᱪᱚ ᱚᱠᱟᱨᱮ ᱟᱵᱚ ᱛᱮᱜᱮ ᱱᱚᱣᱟ ᱵᱚ ᱟᱲᱟᱜ ᱜᱤᱰᱤ ᱟᱠᱟᱫᱼᱟ᱾ ᱪᱮᱫ ᱤᱧ ᱢᱮᱱ ᱠᱮᱜᱼᱟ? ᱟᱲᱟᱜ ᱜᱤᱰᱤ ᱟᱠᱟᱫᱼᱟ᱾ ᱟᱵᱚ ᱛᱮ ᱟᱵᱚ ᱩᱨᱩᱢᱚᱜ ᱵᱟᱵᱚ ᱨᱤᱠᱟᱹᱭᱮᱫᱼᱟ ᱡᱮ ᱤᱧ ᱫᱚᱧ ᱥᱟᱱᱛᱟᱲ ᱠᱟᱱᱟ, ᱤᱧᱟᱹᱜ ᱢᱤᱫᱴᱮᱱ ᱵᱮᱵᱚᱥᱛᱷᱟ ᱢᱮᱱᱟᱜᱼᱟ, ᱤᱧ ᱨᱮᱱ ᱱᱩᱠᱩ ᱱᱩᱠᱩ ᱠᱚ ᱢᱮᱱᱟᱜ ᱠᱚᱣᱟ᱾ ᱛᱮᱦᱮᱧ, ᱦᱚᱞᱟ ᱨᱮ ᱯᱟᱞᱮ ᱡᱚᱜᱚᱭ ᱦᱚᱦᱚ ᱟᱠᱟᱫᱼᱟ ᱪᱮ ᱛᱮᱦᱮᱧ ᱮ ᱦᱚᱦᱚ ᱟᱠᱟᱫᱼᱟ ᱥᱮᱛᱟᱜ? ᱛᱮᱦᱮᱧ ᱥᱮᱛᱟᱜ ᱮ ᱦᱚᱦᱚ ᱟᱠᱟᱫᱼᱟ᱾ ᱟᱨᱦᱚᱸ ᱢᱤᱫᱴᱮᱱ ᱵᱟᱲᱟᱭ ᱠᱟᱜ ᱯᱮ, ᱯᱨᱚᱛᱮᱠᱴᱤ ᱠᱟᱛᱷᱟ ᱱᱟᱜ ᱤᱧ ᱞᱟᱹᱭ ᱟᱯᱮ ᱠᱟᱱᱟ ᱪᱮᱫ ᱨᱮ ᱰᱷᱤᱞᱟᱹᱜ ᱠᱟᱱᱟ᱾ ᱛᱮᱦᱮᱧ ᱥᱮᱛᱟᱜ ᱨᱮ ᱦᱚᱦᱚ ᱟᱠᱟᱫᱼᱟᱭ, 10ᱴᱟ ᱛᱮᱵᱚ ᱡᱟᱣᱨᱟᱜᱼᱟ, ᱱᱚᱣᱟ ᱠᱟᱛᱷᱟ ᱢᱟ ᱯᱟᱞᱮ ᱢᱮᱱ ᱟᱠᱟᱫ ᱯᱮ ᱜᱮᱭᱟ᱾ ᱤᱠᱷᱟᱹᱱ 2ᱴᱟ ᱮᱱᱟᱝ ᱜᱤᱫᱽᱨᱟᱹ ᱠᱚ ᱦᱤᱡᱩᱜ ᱠᱟᱱᱟ᱾ ᱮᱱᱠᱷᱟᱱ ᱵᱟᱲᱟᱭᱚᱜ ᱠᱟᱱᱟ ᱱᱚᱰᱮ ᱢᱟᱹᱡᱷᱤᱭᱟᱜ ᱠᱟᱛᱷᱟ ᱫᱚ ᱩᱱᱟᱹᱜ ᱠᱮᱴᱮᱡ ᱥᱟᱺᱦᱤᱡ ᱫᱚ ᱵᱟᱭ ᱪᱟᱞᱟᱜ ᱠᱟᱱᱟ᱾ ᱯᱩᱥᱴᱟᱹᱣ ᱮᱱᱟ ᱪᱮ ᱵᱟᱝᱟ? ᱤᱠᱷᱟᱹᱱ ᱟᱵᱚ ᱫᱚ ᱚᱠᱟ ᱵᱮᱵᱚᱥᱛᱷᱟ ᱨᱮᱱ ᱦᱚᱲ ᱠᱟᱱᱟ ᱠᱚ ᱱᱩᱠᱩ ᱜᱚᱢᱠᱮ ᱛᱟᱠᱚ ᱠᱚ ᱞᱟᱹᱭ ᱠᱮᱜᱼᱟ, ᱟᱵᱚ ᱫᱚ ᱢᱟᱹᱡᱷᱤ ᱜᱮ ᱢᱟᱹᱱᱟᱱᱤᱡ ᱦᱚᱲ ᱠᱟᱱᱟ, ᱩᱱᱤᱜᱮ ᱡᱚᱛᱚᱣᱟᱜ ᱛᱟᱵᱚᱭ ᱵᱤᱪᱟᱹᱨᱟ, ᱟᱪᱟᱨᱟᱭ, ᱫᱚᱨᱵᱟᱨᱟᱭ, ᱡᱚᱛᱚᱣᱟᱜ ᱮ ᱠᱟᱹᱢᱤᱭᱟ, ᱱᱚᱝᱠᱟᱱᱟᱜ ᱠᱟᱛᱷᱟ ᱠᱚ ᱢᱮᱱ ᱠᱮᱜᱼᱟ᱾ ᱢᱮᱱᱠᱷᱟᱱ ᱤᱠᱷᱟᱹᱱ ᱩᱱᱤ ᱢᱟᱹᱡᱷᱤᱭᱟᱜ ᱠᱟᱛᱷᱟ ᱜᱮ ᱟᱵᱚ ᱵᱟᱵᱚ ᱫᱚᱦᱚ ᱫᱟᱲᱮ ᱟᱠᱟᱫ ᱢᱮᱱᱮᱛ ᱩᱱᱤ ᱢᱟᱹᱱ ᱵᱟᱵᱚ ᱮᱢᱟ ᱠᱟᱣᱫᱮᱭᱟ᱾ ᱢᱟᱹᱡᱷᱤ ᱢᱟ ᱵᱟᱵᱚᱱ ᱫᱚᱥᱮᱫ ᱠᱚ, ᱢᱟᱹᱡᱷᱤ᱾ ᱠᱟᱛᱷᱟ ᱯᱮ ᱵᱩᱡᱷᱟᱹᱣ ᱠᱮᱜᱼᱟ? ᱡᱟᱦᱟᱸᱭ ᱢᱟᱹᱱ ᱮᱢ ᱮᱢᱟᱭᱟ ᱟᱨ ᱡᱟᱦᱟᱸᱭ ᱢᱟᱹᱱ ᱮ ᱮᱢ ᱫᱟᱲᱮᱭᱟᱠᱚᱣᱟ ᱫᱤᱥᱚᱢ ᱦᱚᱲ, ᱩᱱᱤ ᱫᱚᱠᱚ ᱢᱮᱛᱟᱭᱟ ᱢᱟᱹᱡᱷᱤ᱾ ᱟᱹᱰᱤ ᱦᱚᱲ ᱠᱚ ᱞᱟᱹᱭᱟ, ᱟᱹᱛᱩ ᱨᱤᱱᱤᱡ ᱢᱩᱛᱩᱞ ᱠᱷᱩᱱᱴᱤ ᱫᱚ ᱢᱟᱹᱡᱷᱤ᱾ ᱴᱷᱤᱠ ᱜᱮᱭᱟ, ᱤᱠᱷᱟᱹᱱ ᱩᱱᱤ ᱡᱚᱠᱷᱚᱱ ᱚᱱᱮ ᱢᱟᱹᱱ ᱵᱟᱵᱚ ᱮᱢ ᱫᱟᱲᱮ ᱟᱠᱟᱣᱫᱮᱭᱟ, ᱟᱨ ᱩᱱᱤ ᱦᱚᱸ ᱫᱤᱥᱚᱢ ᱦᱚᱲ ᱵᱟ ᱟᱹᱛᱩ ᱦᱚᱲ ᱢᱟᱹᱱ ᱮ ᱮᱢᱟ ᱠᱚᱣᱟ, ᱩᱱᱤ ᱦᱩᱭᱩᱜ ᱠᱟᱱᱟᱭ ᱢᱟᱹᱡᱷᱤ᱾ ᱛᱚ ᱟᱡᱟᱜ ᱠᱟᱛᱷᱟ ᱡᱚᱠᱷᱚᱱ ᱵᱟᱵᱚ ᱟᱸᱡᱚᱢ ᱟᱠᱟᱫᱼᱟ, ᱟᱡᱟᱜ ᱚᱠᱛᱚ ᱨᱮ ᱵᱟᱵᱚ ᱥᱮᱴᱮᱨ ᱟᱠᱟᱱᱟ, ᱱᱚᱰᱮ ᱠᱷᱚᱱ ᱜᱮ ᱯᱚᱨᱚᱠᱚᱜ ᱠᱟᱱᱟ, ᱵᱟᱹᱱᱩᱜ ᱟᱱᱟ᱾ ᱵᱩᱡᱷᱟᱹᱣ ᱮᱱᱟ ᱛᱚᱯᱮ? ᱟᱨ ᱢᱤᱫᱴᱮᱡ ᱠᱟᱛᱷᱟ ᱫᱚ ᱦᱩᱭᱩᱜ ᱠᱟᱱᱟ ᱱᱚᱣᱟ, ᱡᱮ ᱱᱚᱝᱠᱟᱱᱟᱜ ᱫᱩᱯᱲᱩᱵ ᱛᱮᱦᱮᱧ ᱫᱷᱟᱹᱨᱤᱡ ᱯᱟᱞᱮ ᱟᱯᱮ ᱟᱹᱛᱩ ᱨᱮ ᱚᱠᱟ ᱦᱤᱞᱳᱜ ᱠᱷᱚᱱ ᱱᱚᱣᱟ ᱟᱹᱛᱩ ᱵᱮᱨᱮᱫ ᱟᱠᱟᱱᱟ, ᱠᱩᱲᱤ ᱠᱚᱲᱟ ᱦᱟᱱᱛᱮ ᱡᱟᱹᱛᱤ ᱤᱫᱤ ᱠᱟᱛᱮ, ᱥᱟᱶᱛᱟ ᱤᱫᱤ ᱠᱟᱛᱮ ᱫᱩᱯᱲᱩᱵ ᱫᱚ ᱵᱟᱝ ᱦᱩᱭ ᱟᱠᱟᱱᱟ᱾ ᱡᱚᱠᱷᱚᱱ ᱵᱟᱝ ᱦᱩᱭ ᱟᱠᱟᱱᱟ, ᱮᱱᱠᱷᱟᱱ ᱪᱤᱠᱟ ᱩᱱᱤ ᱦᱤᱡᱩᱜᱼᱟ? ᱪᱮᱫ ᱱᱟᱦᱟᱜ ᱞᱮ ᱪᱤᱠᱟᱹᱭᱟ ᱟᱞᱮ ᱫᱚ? ᱡᱟᱦᱟᱸ ᱛᱤᱥ ᱠᱚ ᱫᱩᱲᱩᱵᱼᱟ, ᱠᱚᱲᱟ ᱜᱮᱠᱚ ᱫᱩᱲᱩᱵᱼᱟ ᱟᱠᱷᱲᱟ ᱨᱮ, ᱡᱟᱦᱟᱱᱟᱜ ᱠᱚ ᱵᱤᱪᱟᱹᱨᱟ, ᱠᱚᱲᱟ ᱜᱮᱠᱚ ᱵᱤᱪᱟᱹᱨᱟ᱾ ᱟᱞᱮ ᱚᱸᱰᱮ ᱪᱟᱞᱟᱣ ᱠᱟᱛᱮ ᱪᱮᱫ ᱱᱟᱦᱟᱜ ᱞᱮ ᱪᱤᱠᱟᱹᱭᱟ? ᱪᱮᱫ ᱞᱮ ᱟᱸᱡᱚᱢ ᱛᱮ ᱱᱟᱦᱟᱜ? ᱱᱚᱝᱠᱟ ᱵᱚ ᱩᱭᱦᱟᱹᱨᱮᱜᱼᱟ ᱪᱮ ᱵᱟᱝᱟ? ᱱᱚᱣᱟ ᱩᱭᱦᱟᱹᱨ ᱠᱟᱛᱮ ᱜᱮ, ᱦᱳᱭ, ᱚᱱᱠᱟ ᱜᱮᱠᱚ ᱢᱮᱱᱮᱜᱼᱟ᱾ ᱚᱱᱟᱛᱮ ᱵᱟᱝᱟ, ᱛᱮᱦᱮᱧ ᱪᱮᱫᱟᱜ ᱞᱮ ᱫᱩᱲᱩᱵ ᱠᱮᱫ ᱯᱮᱭᱟ? ᱡᱮ ᱡᱚᱛᱚ ᱦᱚᱲ ᱡᱩᱫᱤ ᱫᱩᱲᱩᱵ ᱠᱟᱛᱮ ᱱᱚᱣᱟ ᱠᱟᱛᱷᱟ ᱯᱮ ᱵᱟᱰᱟᱭ ᱠᱟᱜᱼᱟ, ᱥᱟᱶᱛᱟ ᱞᱟᱹᱜᱤᱫ, ᱡᱟᱹᱛᱤ ᱞᱟᱹᱜᱤᱫ ᱫᱚ ᱫᱩᱲᱩᱵ ᱛᱮ ᱦᱩᱭᱩᱜᱼᱟ᱾ ᱥᱟᱶᱛᱟ ᱞᱟᱹᱜᱤᱫ, ᱡᱟᱹᱛᱤ ᱞᱟᱹᱜᱤᱫ, ᱟᱹᱛᱩ ᱞᱟᱹᱜᱤᱫ ᱫᱩᱲᱩᱵ ᱛᱮ ᱦᱩᱭᱩᱜᱼᱟ᱾ ᱚᱠᱟ ᱠᱚᱨᱮ? ᱠᱩᱲᱤ ᱠᱚᱲᱟ ᱫᱩᱲᱩᱵ, ᱟᱨ ᱚᱱᱟ ᱠᱩᱲᱤ ᱠᱚᱲᱟ ᱫᱩᱲᱩᱵ ᱜᱮᱠᱚ ᱢᱮᱛᱟᱜᱼᱟ ᱜᱨᱟᱢ ᱥᱚᱵᱷᱟ ᱫᱚ᱾ ᱟᱨ ᱚᱱᱟ ᱜᱨᱟᱢ ᱥᱚᱵᱷᱟ ᱜᱮ ᱥᱚᱝᱵᱤᱫᱷᱟᱱ ᱨᱮᱫᱚ ᱚᱫᱷᱤᱠᱟᱨ ᱫᱚᱭ ᱮᱢ ᱟᱠᱟᱫᱼᱟ᱾ ᱮᱠᱷᱮᱱ ᱠᱚᱲᱟ ᱫᱩᱲᱩᱵ ᱫᱚ ᱜᱨᱟᱢ ᱥᱚᱵᱷᱟ ᱫᱚ ᱵᱟᱠᱚ ᱢᱮᱛᱟᱜᱼᱟ᱾ ᱡᱩᱫᱤ ᱚᱸᱰᱮ ᱠᱩᱲᱤ ᱢᱟᱱᱮ 50% ᱵᱟᱠᱚ ᱛᱟᱦᱮᱱᱟ, ᱚᱱᱟ ᱫᱚ ᱜᱨᱟᱢ ᱥᱚᱵᱷᱟ ᱫᱚ ᱵᱟᱭ ᱦᱩᱭᱩᱜᱼᱟ᱾ ᱚᱱᱟ ᱫᱚ ᱱᱟᱠᱚᱪᱚᱜᱼᱟ᱾ ᱮᱠᱷᱮᱱ ᱠᱚᱲᱟ ᱫᱩᱲᱩᱵ ᱠᱟᱛᱮ ᱠᱚ ᱫᱚᱥᱠᱚᱛ ᱢᱟ ᱥᱮ ᱫᱩᱥᱮ, ᱚᱱᱟ ᱜᱨᱟᱢ ᱥᱚᱵᱷᱟ ᱯᱟᱥᱚᱜᱼᱟ ᱪᱮ? ᱵᱟᱭ ᱯᱟᱥᱚᱜᱼᱟ᱾ ᱚᱠᱟᱨᱮ ᱠᱩᱲᱤ ᱩᱱᱨᱮ ᱦᱚᱸ ᱩᱱᱟᱹᱜ ᱜᱮᱠᱚ ᱫᱩᱲᱩᱵ ᱢᱟ, ᱠᱚᱲᱟ ᱦᱚᱸ ᱩᱱᱟᱹᱜ ᱠᱚ ᱫᱩᱲᱩᱵᱼᱟ, ᱚᱱᱟ ᱫᱚᱠᱚ ᱢᱮᱛᱟᱜᱼᱟ ᱜᱨᱟᱢ ᱥᱚᱵᱷᱟ᱾ ᱟᱫᱚ ᱢᱮᱱᱟ ᱱᱩᱠᱩ ᱥᱚᱝᱵᱤᱫᱷᱟᱱ ᱠᱚ ᱞᱟᱹᱭ ᱟᱵᱚ ᱠᱟᱱᱟ, ᱠᱤᱱᱛᱩ ᱥᱚᱝᱵᱤᱫᱷᱟᱱ ᱨᱮ ᱪᱮᱫ ᱮ ᱢᱮᱱ ᱟᱠᱟᱫ ᱱᱚᱜᱼᱚᱭ ᱫᱩᱲᱩᱵ ᱨᱮᱭᱟᱜ ᱵᱮᱵᱚᱥᱛᱷᱟ, ᱡᱮ ᱠᱚᱲᱟ ᱛᱤᱱᱟᱹᱜ ᱮᱢ ᱫᱩᱲᱩᱵᱼᱟ, ᱠᱩᱲᱤ ᱩᱱᱟᱹᱜ ᱮᱢ ᱫᱩᱲᱩᱵᱼᱟ, ᱟᱨ ᱚᱱᱟ ᱡᱚᱠᱷᱚᱱ ᱚᱞ ᱛᱚᱞ ᱛᱮᱢ ᱯᱟᱥᱟ, ᱚᱱᱟᱜᱮ ᱥᱚᱝᱵᱤᱫᱷᱟᱱ ᱫᱚᱭ ᱢᱟᱱᱟᱣ ᱵᱟᱛᱟᱣᱟ᱾ ᱟᱨ ᱱᱚᱣᱟ ᱫᱚ ᱟᱵᱚ ᱫᱚ ᱞᱟᱹᱭ ᱫᱚ ᱵᱟᱭ ᱯᱟᱲᱟᱜᱼᱟ᱾ ᱟᱵᱚᱨᱤᱱ ᱦᱟᱯᱲᱟᱢ ᱠᱚᱫᱚ ᱱᱚᱣᱟ ᱫᱚᱠᱚ ᱵᱮᱱᱟᱣ ᱦᱚᱴᱚ ᱟᱠᱟᱫᱼᱟ᱾ ᱛᱤᱥ ᱠᱚ ᱵᱮᱱᱟᱣ ᱦᱚᱴᱚ ᱟᱠᱟᱫᱼᱟ? ᱡᱟᱦᱟᱸ ᱛᱤᱱᱨᱮ ᱪᱷᱩᱛ ᱦᱩᱭᱩᱜᱼᱟ, ᱡᱟᱦᱟᱸ ᱛᱤᱱᱨᱮ ᱪᱷᱟᱹᱴᱭᱟᱹᱨ ᱦᱩᱭᱩᱜᱼᱟ, ᱡᱟᱦᱟᱸ ᱛᱤᱱᱨᱮ ᱵᱟᱯᱞᱟ ᱦᱩᱭᱩᱜᱼᱟ, ᱡᱟᱦᱟᱸ ᱛᱤᱱᱨᱮ ᱵᱷᱟᱸᱰᱟᱱ ᱦᱩᱭᱩᱜᱼᱟ, ᱠᱚᱲᱟ ᱟᱨ ᱠᱩᱲᱤᱭᱟᱜ ᱞᱟᱹᱠᱛᱤ ᱢᱮᱱᱟᱜᱼᱟ ᱪᱮ ᱵᱟᱝᱟ? ᱠᱚᱲᱟ ᱛᱤᱱᱟᱹᱜ, ᱠᱩᱲᱤ ᱤᱱᱟᱹᱜ, ᱢᱮᱱᱟᱜᱼᱟ ᱪᱮ ᱵᱟᱝᱟ? ᱮᱱᱠᱷᱟᱱ ᱦᱟᱯᱲᱟᱢ ᱫᱚᱭ ᱵᱮᱱᱟᱣ ᱦᱚᱴᱚ ᱟᱠᱟᱫ ᱢᱮᱭᱟ, ᱟᱢ ᱫᱚ ᱵᱟᱢ ᱵᱟᱲᱟᱭ ᱟᱠᱟᱫᱼᱟ ᱤᱧᱟᱹᱜ ᱵᱮᱵᱚᱥᱛᱷᱟ ᱪᱮᱫ ᱠᱟᱱᱟ ᱢᱮᱱᱛᱮ, ᱚᱠᱟ ᱞᱮᱠᱟᱭ ᱵᱮᱱᱟᱣ ᱦᱚᱴᱚ ᱟᱠᱟᱫ ᱤᱧᱟ ᱦᱟᱯᱲᱟᱢ᱾ ᱦᱟᱯᱲᱟᱢᱮ ᱵᱮᱱᱟᱣ ᱦᱚᱴᱚ ᱟᱠᱟᱫ ᱢᱤᱫᱴᱟᱝ ᱦᱚᱭᱚ ᱦᱟᱲᱟᱢ ᱠᱷᱟᱱ ᱟᱨ ᱢᱤᱫᱴᱟᱝ ᱫᱚ ᱥᱟᱥᱟᱝ ᱠᱚᱴᱮᱡ, ᱢᱤᱫᱴᱟᱝ ᱢᱟᱹᱡᱷᱤ ᱦᱟᱲᱟᱢ ᱠᱷᱟᱱ ᱟᱨ ᱢᱤᱫᱴᱟᱝ ᱫᱚ ᱢᱟᱹᱡᱷᱤ ᱟᱭᱳ᱾ ᱵᱮᱱᱟᱣ ᱦᱚᱴᱚ ᱟᱠᱟᱫ ᱪᱮ ᱵᱟᱝᱟ? ᱱᱚᱜᱼᱚᱭ ᱛᱚ, ᱤᱠᱷᱟᱹᱱ ᱡᱟᱦᱟᱸ ᱛᱤᱱ ᱨᱮᱠᱚ ᱫᱩᱲᱩᱵᱼᱟ ᱟᱪᱟᱨ ᱵᱤᱪᱟᱹᱨ, ᱟᱫᱚ ᱩᱱ ᱡᱚᱦᱚᱜ ᱫᱚ ᱱᱩᱠᱩ ᱫᱚ ᱵᱟᱠᱚ ᱞᱟᱹᱭ ᱟᱠᱚᱣᱟ᱾ ᱚᱱᱮ ᱡᱮ ᱟᱭᱳ ᱦᱚᱲ ᱠᱚ ᱛᱮᱦᱮᱧ ᱫᱷᱟᱹᱨᱤᱡ ᱠᱚ ᱮᱲᱮ ᱟᱹᱜᱩ ᱟᱠᱟᱫ ᱠᱚᱫᱚ, ᱚᱱᱟ ᱮᱲᱮ ᱮᱯᱮᱲᱮ ᱨᱮᱜᱮ ᱱᱚᱣᱟ ᱥᱟᱶᱛᱟ ᱪᱟᱹᱞᱩ ᱟᱠᱟᱱᱟ᱾ ᱱᱚᱣᱟ ᱥᱟᱱᱛᱟᱲ ᱥᱟᱶᱛᱟ ᱛᱮᱦᱮᱧ ᱠᱚᱲᱟ ᱦᱚᱲ ᱠᱚ ᱡᱮ ᱡᱩᱜᱽ ᱡᱟᱯᱟᱜ ᱠᱷᱚᱱ ᱛᱮᱦᱮᱧ ᱫᱷᱟᱹᱨᱤᱡ ᱠᱚ ᱪᱟᱹᱞᱩ ᱟᱹᱜᱩ ᱟᱠᱟᱫ ᱫᱚ, ᱚᱱᱟ ᱵᱮᱵᱚᱥᱛᱷᱟ ᱫᱚ ᱱᱚᱜᱼᱚ ᱱᱚᱣᱟ ᱠᱷᱟᱹᱛᱤᱨ ᱛᱮᱜᱮ ᱠᱚ ᱰᱷᱤᱞᱟᱹ ᱟᱠᱟᱫᱼᱟ᱾ ᱡᱟᱦᱟᱸ ᱛᱤᱥ ᱨᱮ ᱠᱩᱲᱤ ᱥᱟᱞᱟᱜ ᱛᱮᱠᱚ ᱫᱩᱲᱩᱵᱼᱟ ᱪᱮ, ᱠᱩᱲᱤ ᱦᱚᱲ ᱠᱚᱠᱚ ᱟᱸᱡᱚᱢᱟ ᱪᱮ ᱚᱱᱟ ᱠᱟᱛᱷᱟ, ᱟᱨ ᱠᱚ ᱯᱩᱨᱟᱹ ᱯᱩᱥᱴᱟᱹᱣ ᱠᱚ ᱪᱮᱫᱚᱜᱼᱟ ᱪᱮ, ᱩᱱ ᱡᱚᱦᱚᱜ ᱫᱚ ᱱᱩᱠᱩ ᱫᱚᱠᱚ ᱚᱛᱟ ᱚᱪᱚᱜᱼᱟ᱾ ᱚᱠᱚᱭ ᱠᱚ ᱚᱛᱟ ᱚᱪᱚᱜᱼᱟ ᱯᱮ ᱵᱟᱲᱟᱭᱟ? ᱠᱚᱲᱟ ᱠᱚ ᱚᱛᱟ ᱚᱪᱚᱜᱼᱟ᱾ ᱚᱱᱠᱟ ᱫᱚ ᱵᱟᱝᱟ, ᱠᱟᱛᱷᱟ ᱛᱮ, ᱠᱟᱛᱷᱟ ᱛᱮ, ᱠᱟᱛᱷᱟ ᱛᱮᱠᱚ ᱚᱛᱟ ᱚᱪᱚᱜᱼᱟ᱾ ᱦᱳᱭ, ᱢᱮᱱ ᱜᱮᱭᱟ᱾ ᱤᱠᱷᱟᱹᱱ ᱛᱮᱦᱮᱧ ᱟᱵᱚ ᱡᱟᱦᱟᱸ, ᱦᱳᱭ, ᱛᱮᱦᱮᱧ ᱡᱚᱠᱷᱚᱱ ᱱᱩᱠᱩ ᱩᱠᱩ ᱨᱮᱵᱚ ᱫᱚᱦᱚ ᱟᱠᱟᱫ ᱠᱚᱣᱟ, ᱵᱟᱵᱚ ᱵᱟᱲᱟᱭ ᱦᱚᱪᱚᱭᱮᱫ ᱠᱚᱣᱟ, ᱮᱱᱠᱷᱟᱱ ᱫᱚ ᱟᱵᱚ ᱡᱟᱦᱟᱱᱟᱜ ᱜᱮᱵᱚ ᱪᱮᱠᱟᱭᱮᱫ, ᱚᱱᱟ ᱫᱚ ᱜᱟᱱᱚᱜ ᱠᱟᱱ ᱜᱮᱭᱟ᱾ ᱡᱟᱦᱟᱸ ᱵᱟᱝ ᱜᱟᱱᱚᱜᱟᱜ ᱦᱚᱸ ᱜᱟᱱᱚᱜ ᱠᱟᱱ ᱜᱮᱭᱟ, ᱜᱟᱱᱚᱜᱟᱜ ᱦᱚᱸ ᱵᱟᱭ ᱜᱟᱱᱚᱜᱼᱟ᱾ ᱱᱚᱜᱼᱚ ᱱᱚᱝᱠᱟᱭᱮᱫᱼᱟ ᱪᱮ ᱠᱚ ᱵᱟᱝᱟ? ᱯᱩᱨᱟᱹ ᱠᱚ ᱚᱱᱠᱟᱭᱮᱫᱼᱟ᱾ ᱢᱤᱢᱤᱫᱴᱟᱹᱜ ᱛᱮ ᱦᱟᱸᱜ ᱩᱫᱟᱦᱚᱨᱚᱱᱤᱧ ᱞᱟᱹᱭ ᱟᱯᱮ ᱪᱮᱫ ᱪᱮᱫ᱾ ᱡᱟᱦᱟᱸ ᱠᱟᱹᱢᱤ ᱠᱟᱹᱥᱱᱤ ᱛᱟᱵᱚ ᱢᱮᱱᱟᱜ ᱫᱚ ᱥᱟᱶᱛᱟ ᱨᱮᱫᱚ, ᱪᱷᱩᱛ ᱪᱷᱟᱹᱴᱭᱟᱹᱨ, ᱵᱟᱯᱞᱟ ᱵᱤᱦᱟᱹ, ᱵᱷᱟᱸᱰᱟᱱ ᱛᱮᱞ ᱢᱟᱦᱟᱱ ᱟᱨ ᱵᱚᱸᱜᱟ ᱵᱩᱨᱩ, ᱱᱮᱜᱼᱮ ᱱᱤᱭᱟᱹ ᱠᱚ ᱥᱟᱵ ᱠᱟᱛᱮ ᱱᱩᱠᱩ ᱫᱚᱠᱚ ᱠᱟᱹᱢᱤ ᱠᱟᱱᱟ ᱱᱟᱦᱟᱜ ᱢᱟᱹᱡᱷᱤ ᱢᱚᱬᱮ ᱦᱚᱲ ᱠᱚ ᱛᱟᱵᱚ᱾ ᱱᱤᱭᱟᱹ ᱠᱚᱜᱮ ᱛᱚ᱾ ᱤᱠᱷᱟᱹᱱ ᱚᱱᱟ ᱪᱮᱫ ᱞᱮᱠᱟ ᱠᱚ ᱠᱟᱹᱢᱤ ᱠᱟᱱᱟ ᱱᱟᱥᱮᱱᱟᱜ ᱤᱧ ᱞᱟᱹᱭ ᱟᱯᱮᱭᱟ᱾ ᱢᱟᱱᱮ ᱪᱷᱩᱛ ᱫᱚ ᱦᱩᱱᱟᱹᱝ ᱢᱤᱫ ᱫᱤᱱ ᱨᱮ ᱦᱩᱭᱩᱜ ᱨᱮᱭᱟᱜ ᱠᱟᱛᱷᱟ, ᱛᱮᱦᱮᱧ ᱚᱱᱟ ᱧᱮᱞᱚᱜ ᱠᱟᱱᱟ ᱵᱟᱨᱥᱤᱧ ᱯᱮ ᱢᱟᱦᱟ ᱛᱮᱦᱚᱸ ᱵᱟᱭ ᱯᱷᱮᱲᱟᱜ ᱠᱟᱱᱟ᱾ ᱱᱚᱣᱟ ᱯᱮ ᱯᱟᱹᱛᱭᱟᱹᱜ ᱠᱟᱱᱟ ᱪᱮ ᱱᱟᱦᱟᱜ ᱵᱟᱝ? ᱯᱟᱹᱛᱭᱟᱹᱜ ᱛᱮ ᱦᱩᱭᱩᱜᱼᱟ᱾ ᱢᱤᱢᱤᱫᱴᱮᱡ ᱟᱹᱛᱩ ᱨᱮ ᱵᱟᱨᱥᱤᱧ ᱯᱮ ᱢᱟᱦᱟ ᱛᱮᱦᱚᱸ ᱵᱟᱭ ᱯᱷᱮᱲᱟᱜ ᱠᱟᱱᱟ᱾ ᱚᱱᱟ ᱡᱟᱦᱟᱱᱟᱜ ᱜᱮ ᱠᱟᱨᱚᱱ ᱦᱩᱭ ᱟᱠᱟᱱ, ᱤᱠᱷᱟᱹᱱ ᱪᱷᱩᱛ ᱫᱚ ᱚᱠᱟ ᱦᱩᱭ ᱟᱠᱟᱱᱟ? ᱟᱹᱛᱩ ᱪᱷᱩᱛ ᱟᱠᱟᱱᱟ ᱪᱮ? ᱱᱟᱭᱠᱮ ᱪᱷᱩᱛ ᱟᱠᱟᱱᱟ ᱪᱮ? ᱮᱱᱠᱷᱟᱱ ᱫᱚ ᱤᱱᱟᱹ ᱦᱤᱞᱳᱜ ᱜᱮ ᱯᱷᱮᱲᱟᱣ ᱫᱚᱨᱠᱟᱨᱟ ᱪᱮ? ᱤᱠᱷᱟᱹᱱ ᱛᱮᱦᱮᱧ ᱚᱱᱟ ᱵᱟᱭ ᱧᱮᱞᱚᱜᱚᱜ ᱠᱟᱱᱟ ᱟᱹᱛᱩ ᱨᱮ᱾ ᱡᱚᱠᱷᱚᱱ ᱵᱟᱭ ᱧᱮᱞᱚᱜᱚᱜ ᱠᱟᱱᱟ, ᱱᱚᱰᱮ ᱜᱮ ᱥᱤᱥᱴᱮᱢ ᱫᱚ ᱯᱷᱮᱞ ᱟᱠᱟᱱᱟ ᱢᱮᱱᱛᱮ ᱵᱟᱰᱟᱭ ᱯᱮ᱾ ᱟᱨ ᱪᱷᱟᱹᱴᱭᱟᱹᱨ ᱠᱟᱛᱷᱟᱧ ᱦᱤᱡᱩᱜᱼᱟ᱾ ᱪᱷᱟᱹᱴᱭᱟᱹᱨ ᱤᱧ ᱦᱚᱞᱟ ᱢᱟᱦᱫᱮᱨ ᱠᱚ ᱱᱮᱣᱛᱟ ᱟᱠᱟᱫᱤᱧᱟ᱾ ᱩᱱᱤ ᱜᱤᱫᱽᱨᱟᱹ ᱯᱚᱧᱪᱚᱢᱮ ᱚᱞᱚᱜ ᱠᱟᱱᱟ, ᱩᱱᱤ ᱱᱟᱦᱟᱜ ᱠᱚ ᱪᱷᱟᱹᱴᱭᱟᱹᱨᱮᱭᱟ ᱠᱚ ᱢᱤᱛᱟᱹᱧ ᱠᱟᱱᱟ, "ᱮ, ᱪᱷᱟᱹᱴᱭᱟᱹᱨᱮᱭᱟᱜ ᱠᱟᱱᱟᱞᱮ, ᱨᱚᱵᱤᱵᱟᱨ ᱦᱤᱞᱳᱜ ᱱᱟᱦᱟᱜ ᱦᱤᱡᱩᱜ ᱢᱮ" ᱢᱮᱱᱛᱮ᱾ ᱱᱚᱝᱠᱟ ᱠᱚ ᱪᱷᱟᱹᱴᱭᱟᱹᱨᱚᱜᱼᱟ? ᱦᱮᱸ? ᱚᱱᱠᱟ ᱫᱚ ᱵᱟᱝᱟ᱾ ᱚᱱᱟ ᱫᱚ ᱟᱯᱟᱱ ᱟᱹᱯᱤᱱ ᱠᱟᱛᱷᱟ ᱛᱮᱫᱚ ᱵᱟᱭ ᱪᱟᱞᱟᱜᱼᱟ᱾ ᱱᱚᱣᱟ ᱫᱚ ᱢᱤᱫᱴᱮᱱ ᱵᱮᱵᱚᱥᱛᱷᱟ ᱠᱟᱱᱟ, ᱢᱤᱫᱴᱮᱱ ᱢᱟᱹᱡᱷᱤ ᱯᱟᱨᱜᱟᱱᱟ ᱦᱟᱜ ᱥᱤᱥᱴᱮᱢ ᱠᱟᱱᱟ᱾ ᱢᱟᱱᱮ ᱪᱷᱩᱛ ᱫᱚ ᱢᱤᱫ ᱫᱤᱱ ᱨᱮ ᱦᱩᱭᱩᱜᱼᱟ, ᱪᱷᱟᱹᱴᱭᱟᱹᱨ ᱫᱚ ᱯᱟᱹᱦᱤᱞ ᱫᱚ 7 ᱫᱤᱱ ᱨᱮᱠᱚ ᱠᱚᱨᱟᱣᱮᱫ ᱛᱟᱦᱮᱸᱫ᱾ ᱵᱟᱠᱷᱟᱱ 9 ᱫᱤᱱ ᱨᱮᱠᱚ ᱠᱚᱨᱟᱣᱮᱫ ᱛᱟᱦᱮᱸᱫ᱾ ᱡᱟᱦᱟᱸ ᱜᱮ᱾ ᱵᱟᱝᱜᱮ, ᱱᱚᱰᱮ ᱡᱩᱫᱤ ᱠᱟᱛᱷᱟ ᱫᱚ ᱵᱟᱭ ᱨᱟᱠᱟᱵᱼᱟ᱾ ᱱᱚᱜᱼᱚ ᱱᱚᱣᱟ ᱡᱟᱦᱟᱸ ᱡᱩᱫᱤ ᱠᱟᱛᱷᱟ ᱠᱷᱟᱹᱛᱤᱨ ᱛᱮ ᱥᱟᱶᱛᱟ ᱥᱟᱞᱜᱚ ᱵᱟᱞᱜᱚ ᱟᱠᱟᱱᱟ, ᱚᱱᱟ ᱡᱩᱫᱤ ᱠᱟᱛᱷᱟ ᱫᱚ ᱱᱚᱰᱮ ᱵᱟᱭ ᱦᱤᱡᱩᱜᱼᱟ᱾ ᱱᱚᱜᱼᱚ ᱱᱚᱝᱠᱟ ᱟᱭᱳ ᱦᱚᱲ, ᱵᱟᱵᱟ ᱦᱚᱲ ᱫᱩᱲᱩᱵ ᱟᱵᱚ, ᱛᱤᱱᱟᱹᱜ ᱫᱤᱱ ᱨᱮᱠᱷᱟᱱ ᱟᱵᱚ ᱟᱹᱛᱩ ᱫᱚᱵᱚ ᱪᱷᱟᱹᱴᱭᱟᱹᱨᱚᱜᱼᱟ? ᱡᱩᱫᱤ ᱵᱚ ᱢᱮᱱᱮᱜᱼᱟ 9 ᱫᱤᱱ ᱨᱮᱵᱚ ᱪᱷᱟᱹᱴᱭᱟᱹᱨᱚᱜᱼᱟ, ᱚᱞ ᱛᱚᱞ ᱛᱮ ᱫᱚᱦᱚᱭ ᱢᱟ, ᱱᱩᱠᱩ ᱜᱤᱫᱽᱨᱟᱹ ᱠᱚ ᱪᱮᱫᱚᱜ ᱢᱟ᱾ ᱵᱟᱝᱟ, ᱪᱷᱟᱹᱴᱭᱟᱹᱨ ᱫᱚ 9 ᱫᱤᱱ ᱨᱮᱜᱮ ᱦᱩᱭᱩᱜᱼᱟ᱾ ᱪᱮᱫ ᱞᱮᱠᱟᱛᱮ ᱦᱩᱭᱩᱜᱼᱟ, ᱚᱱᱟ ᱫᱚ ᱦᱟᱸᱜ ᱵᱚ ᱜᱟᱞᱢᱟᱨᱟᱜᱼᱟ᱾ ᱤᱠᱷᱟᱹᱱ ᱪᱷᱟᱹᱴᱭᱟᱹᱨ ᱫᱚ 9 ᱫᱤᱱ ᱨᱮᱜᱮ ᱦᱩᱭᱩᱜᱼᱟ᱾ ᱟᱨ ᱡᱟᱦᱟᱸᱭ ᱡᱩᱫᱤ ᱵᱟᱭ ᱫᱟᱲᱮᱭᱟᱜ ᱠᱟᱱᱟ, ᱪᱟᱪᱚ ᱪᱷᱟᱹᱴᱭᱟᱹᱨ ᱢᱮᱱᱛᱮ ᱢᱤᱫᱴᱟᱝ ᱢᱮᱱᱟᱜᱼᱟ, 1 ᱥᱮᱨᱢᱟ ᱨᱮ ᱩᱱᱤ ᱮᱢᱚᱜ ᱟᱭ ᱚᱱᱟ ᱪᱷᱟᱹᱴᱭᱟᱹᱨ᱾ 5 ᱥᱮᱨᱢᱟ, ᱢᱟᱱᱮ ᱢᱤᱫ ᱫᱷᱟᱣ ᱛᱮ ᱡᱚᱛᱚᱣᱟᱜ᱾ ᱚᱱᱟ ᱛᱟᱭᱚᱢ ᱛᱤᱧ ᱞᱟᱹᱭᱟ᱾ ᱡᱩᱫᱤ ᱱᱚᱝᱠᱟ ᱟᱯᱮ ᱱᱟᱦᱟᱜ ᱯᱮ ᱯᱚᱨᱚᱠᱮᱜᱼᱟ ᱪᱮ ᱵᱟᱝᱟ, ᱱᱚᱝᱠᱟ ᱦᱩᱭᱩᱜ ᱠᱟᱱᱟ ᱪᱮ ᱵᱟᱝ? ᱡᱩᱫᱤ ᱦᱩᱭᱩᱜ ᱠᱟᱱᱟ, ᱮᱱᱠᱷᱟᱱ ᱢᱟᱹᱡᱷᱤ ᱯᱟᱨᱜᱟᱱᱟ ᱡᱟᱦᱟᱸ ᱛᱟᱵᱚ ᱥᱤᱥᱴᱮᱢ ᱢᱮᱱᱟᱜ ᱫᱚ, ᱱᱚᱣᱟ ᱠᱤ ᱴᱷᱤᱠ ᱢᱮᱱᱟᱜᱼᱟ ᱯᱮ ᱢᱮᱱᱮᱜᱼᱟ? ᱦᱮᱸ? ᱱᱚᱣᱟ ᱠᱤ, ᱟᱫᱚ ᱚᱠᱚᱭ ᱱᱚᱣᱟ ᱫᱚᱭ ᱠᱮᱴᱮᱡᱟ? ᱛᱤᱥ ᱵᱚ ᱠᱮᱴᱮᱡᱟ? ᱪᱮᱫ ᱞᱮᱠᱟ ᱨᱮᱵᱚ ᱡᱩᱛᱟ? ᱦᱚᱲ ᱫᱚ ᱢᱮᱱᱟᱜ ᱵᱚᱱ ᱜᱮᱭᱟ ᱴᱚᱞᱟ ᱨᱮ᱾ ᱢᱤᱫᱴᱮᱡ ᱟᱹᱛᱩ ᱨᱮᱭᱟᱜ ᱫᱚ ᱟᱞᱚ ᱵᱚ ᱵᱷᱟᱹᱵᱤ ᱢᱟ, ᱵᱟᱝᱜᱮ, ᱦᱟᱯᱮ, ᱦᱟᱯᱮ᱾ ᱟᱞᱚ ᱯᱮ ᱵᱷᱟᱹᱵᱤ ᱢᱟ ᱱᱩᱠᱩ ᱵᱟᱦᱨᱮ ᱠᱷᱚᱱ ᱦᱮᱡ ᱠᱟᱛᱮ ᱱᱟᱦᱟᱜ ᱟᱞᱮ ᱴᱚᱞᱟ ᱠᱚ ᱡᱩᱛᱟ, ᱱᱚᱣᱟ ᱫᱚ ᱟᱞᱚ ᱯᱮ ᱩᱭᱦᱟᱹᱨᱟ᱾ ᱟᱯᱮ ᱴᱚᱞᱟ ᱨᱮᱭᱟᱜ ᱫᱚ ᱟᱯᱮ ᱜᱮ ᱫᱩᱲᱩᱵ ᱠᱟᱛᱮ ᱚᱞ ᱛᱚᱞ ᱠᱟᱛᱮ ᱡᱩᱛ ᱦᱩᱭᱩᱜᱼᱟ᱾ ᱡᱟᱦᱟᱸᱴᱟᱜ ᱜᱮ ᱟᱯᱮ ᱯᱮ ᱢᱮᱱᱮᱫ ᱵᱟ ᱡᱟᱦᱟᱸᱴᱟᱜ ᱜᱮᱯᱮ ᱵᱟᱰᱟᱭ ᱟᱠᱟᱫ, ᱪᱷᱟᱹᱴᱭᱟᱹᱨ ᱫᱚ 9 ᱫᱤᱱ ᱨᱮ ᱦᱩᱭᱩᱜᱼᱟ, ᱠᱷᱟᱛᱟ ᱨᱮ ᱚᱞ ᱦᱩᱭᱩᱜᱼᱟ᱾ ᱟᱨ ᱚᱱᱟ ᱡᱚᱛᱚ ᱢᱟᱱᱟᱣ ᱛᱮ ᱦᱩᱭᱩᱜᱼᱟ᱾ ᱟᱵᱚ ᱱᱚᱰᱮ ᱫᱚ ᱪᱮᱫ ᱪᱮᱠᱟᱜ ᱠᱟᱱᱟ? ᱢᱟᱱᱟᱣ ᱵᱟᱛᱟᱣ ᱫᱚ ᱵᱟᱹᱱᱩᱜ ᱟᱱᱟ᱾ ᱟᱨᱚ ᱢᱤᱫᱴᱟᱝ ᱢᱟᱨᱟᱝ ᱠᱟᱛᱷᱟ ᱫᱚ ᱪᱮᱫ ᱠᱷᱟᱹᱛᱤᱨ ᱦᱩᱭᱩᱜ ᱠᱟᱱᱟ? ᱡᱚᱛᱚ ᱟᱸᱡᱚᱢ ᱯᱮ, ᱢᱟᱱᱮ ᱚᱠᱚᱭ ᱠᱚᱪᱚ ᱦᱩᱭ ᱟᱠᱟᱱ ᱜᱮᱭᱟ, ᱚᱱᱟ ᱫᱚ ᱢᱟᱱᱟᱣ ᱜᱮ, ᱠᱤᱱᱛᱩ ᱢᱟᱱᱟᱣ ᱵᱟᱛᱟᱣ ᱫᱚ ᱵᱟᱹᱱᱩᱜᱼᱟ᱾ ᱪᱮᱫ ᱞᱟᱹᱜᱤᱫ ᱢᱟᱱᱟᱣ ᱵᱟᱛᱟᱣ ᱵᱟᱹᱱᱩᱜᱼᱟ ᱯᱮ ᱵᱟᱲᱟᱭᱟ? ᱡᱟᱦᱟᱸᱭ ᱠᱚᱠᱚ ᱨᱮᱸᱜᱮᱡ ᱚᱨᱮᱡᱼᱟ, ᱩᱱᱠᱩ ᱫᱚ ᱦᱚᱴᱚᱜ ᱨᱮ ᱞᱮᱵᱮᱫ ᱠᱟᱛᱮ 9 ᱫᱤᱱ ᱨᱮᱵᱚ ᱟᱹᱫᱟᱹᱭ ᱠᱚᱣᱟ᱾ ᱡᱟᱦᱟᱸᱭ ᱟᱞᱮ ᱞᱮᱠᱟ ᱠᱚ ᱱᱟᱞᱦᱟ ᱵᱟᱦᱨᱮ ᱠᱚᱨᱮ ᱠᱚ ᱪᱟᱹᱠᱨᱤᱭᱟ, ᱩᱱᱠᱩ ᱫᱚᱵᱚ ᱟᱲᱟᱜ ᱠᱟᱠᱚᱣᱟ᱾ ᱟᱨ ᱵᱟᱠᱷᱟᱱ ᱡᱟᱦᱟᱸᱭ ᱠᱚᱠᱚ ᱠᱤᱥᱟᱹᱬᱟ, ᱢᱟᱹᱡᱷᱤ ᱯᱟᱨᱟᱱᱤᱠ ᱠᱚᱜᱼᱟ ᱠᱚ, ᱩᱱᱠᱩ ᱫᱚ ᱱᱚᱣᱟ ᱠᱟᱛᱷᱟ ᱵᱟᱵᱚ ᱢᱮᱱ ᱫᱟᱲᱮᱭᱟᱠᱚᱣᱟ᱾ ᱡᱚᱠᱷᱚᱱ ᱩᱱᱠᱩ ᱜᱮ ᱵᱟᱵᱚ ᱢᱮᱱ ᱫᱟᱲᱮᱭᱟᱠᱚᱣᱟ ᱟᱨ ᱩᱱᱠᱩ ᱜᱮ ᱟᱹᱭᱤᱱ ᱨᱚᱠᱠᱷᱚ ᱠᱚ ᱵᱟ ᱟᱵᱚ ᱥᱟᱶᱛᱟ ᱨᱮᱱᱟᱜ ᱟᱹᱱ ᱟᱹᱨᱤ ᱛᱚᱞ ᱫᱚᱦᱚ ᱠᱚ, ᱩᱱᱠᱩ ᱜᱮᱵᱚ ᱟᱲᱟᱜ ᱟᱠᱚ ᱠᱟᱱᱛᱮ ᱱᱚᱣᱟ ᱥᱟᱶᱛᱟ ᱛᱮᱦᱮᱧ ᱰᱷᱤᱞᱟᱹ ᱦᱟᱹᱥᱤᱞᱟᱹ ᱢᱮᱱᱟᱜ ᱟᱠᱟᱫᱼᱟ᱾ ᱱᱚᱣᱟ ᱯᱮ ᱯᱟᱹᱛᱭᱟᱹᱜ ᱠᱟᱱᱟ ᱪᱮ ᱵᱟᱝ? ᱡᱟᱦᱟᱸᱧ ᱧᱮᱞᱮᱜᱼᱟ, ᱡᱟᱦᱟᱸᱧ ᱯᱚᱨᱚᱠ ᱟᱠᱟᱫᱼᱟ, ᱚᱱᱟ ᱟᱯᱮ ᱛᱟᱞᱟᱨᱤᱧ ᱞᱟᱹᱭ ᱥᱚᱫᱚᱨᱮᱜᱼᱟ᱾ ᱛᱮᱦᱮᱧ ᱡᱩᱫᱤ ᱱᱚᱣᱟ ᱵᱮᱵᱚᱥᱛᱷᱟ ᱥᱚᱨᱠᱟᱨᱟᱜ ᱱᱤᱭᱚᱢ ᱨᱮ ᱚᱱᱟ ᱢᱮᱱᱟᱜᱼᱟ ᱠᱤ? ᱱᱩᱭ ᱫᱚ ᱨᱮᱸᱜᱮᱡ ᱜᱮᱭᱟ, ᱱᱩᱭ ᱫᱚᱧ ᱟᱲᱟᱜ ᱮᱭᱟ, ᱱᱩᱭ ᱫᱚ ᱠᱤᱥᱟᱹᱬ ᱜᱮᱭᱟ, ᱱᱩᱭ ᱫᱚᱧ ᱟᱲᱟᱜ ᱮᱭᱟ, ᱚᱱᱠᱟ ᱢᱮᱱᱟᱜᱼᱟ ᱥᱚᱨᱠᱟᱨᱟᱜ ᱱᱤᱭᱚᱢ ᱨᱮ? ᱵᱟᱹᱱᱩᱜ ᱟᱱᱟ᱾ ᱮᱱᱠᱷᱟᱱ ᱟᱵᱚᱣᱟᱜ ᱵᱮᱵᱚᱥᱛᱷᱟ ᱨᱮᱦᱚᱸ ᱚᱱᱠᱟ ᱜᱮ ᱱᱚᱣᱟ ᱫᱚ ᱢᱮᱱᱟᱜᱼᱟ᱾ ᱤᱠᱷᱟᱹᱱ ᱛᱮᱦᱮᱧ ᱩᱱᱠᱩ ᱵᱚ ᱵᱚᱛᱚᱨ ᱟᱠᱚ ᱠᱟᱱ ᱪᱚ, ᱵᱟᱵᱚ ᱢᱮᱱ ᱫᱟᱲᱮᱭᱟᱠᱚ, ᱟᱲᱟᱜ ᱜᱤᱰᱤ ᱠᱟᱠᱚ ᱠᱟᱱ᱾ ᱟᱲᱟᱜ ᱜᱤᱰᱤ ᱫᱚ ᱵᱟᱝᱜᱮ, 9 ᱫᱤᱱ ᱨᱮᱵᱚ ᱚᱞ ᱟᱠᱟᱫᱼᱟ, ᱢᱟᱱᱮ ᱩᱱᱤ ᱨᱮᱸᱜᱮᱡ ᱮᱱᱮ, ᱠᱤᱥᱟᱹᱬ ᱮᱱᱮ, ᱟᱢ ᱮᱢᱚᱜ ᱛᱮᱜᱮ ᱦᱩᱭᱟᱢᱟ᱾ ᱟᱨ ᱚᱠᱟ ᱦᱤᱞᱳᱜ ᱱᱚᱣᱟᱭ ᱮᱢᱟ, ᱵᱟᱵᱚ ᱮᱢ ᱚᱪᱚ ᱫᱟᱲᱮᱭᱟᱠᱚᱣᱟ, ᱮᱱᱠᱷᱟᱱ ᱫᱚ ᱱᱚᱣᱟ ᱴᱚᱞᱟ ᱨᱮᱭᱟᱜ ᱢᱟᱹᱡᱷᱤ ᱯᱟᱨᱜᱟᱱᱟ ᱥᱤᱥᱴᱮᱢ ᱠᱮᱴᱮᱡᱚᱜ ᱠᱟᱱᱟ ᱢᱮᱱᱛᱮ ᱵᱚ ᱢᱮᱱᱟ᱾ ᱟᱨ ᱚᱱᱟ ᱫᱚ ᱛᱤᱱ ᱨᱮ ᱦᱩᱭᱩᱜᱼᱟ? ᱱᱚᱝᱠᱟ ᱠᱷᱟᱛᱟ ᱠᱚᱞᱚᱢ ᱨᱮ ᱚᱞ ᱛᱚᱞ ᱛᱮ ᱛᱟᱦᱮᱱᱟ, ᱟᱭᱳ ᱦᱚᱲ ᱠᱚ, ᱱᱩᱠᱩ ᱜᱤᱫᱽᱨᱟᱹ ᱦᱚᱲ ᱦᱚᱸᱠᱚ ᱟᱸᱡᱚᱢ ᱠᱟᱜᱼᱟ, ᱪᱮᱫ ᱠᱟᱜᱼᱟ ᱠᱚ, ᱫᱟᱨᱟᱭ ᱠᱟᱱ ᱫᱤᱱ ᱨᱮ ᱟᱠᱚ ᱚᱱᱟ ᱠᱟᱹᱢᱤ ᱨᱮᱠᱚ ᱞᱟᱜᱟᱣᱟ᱾ ᱟᱨ ᱵᱟᱝᱠᱷᱟᱱ ᱫᱚ ᱱᱚᱝᱠᱟ ᱜᱮ ᱛᱟᱹᱦᱩ ᱰᱷᱤᱞᱟᱹ ᱜᱮ ᱥᱤᱞᱟᱹ ᱤᱫᱤᱜᱼᱟ, ᱮᱴᱟᱜ ᱥᱟᱶᱛᱟ ᱨᱮᱭᱟᱜ ᱥᱚᱲᱚ ᱵᱚᱞᱚᱱᱟ᱾ ᱱᱚᱜᱼᱚᱭ ᱡᱮ ᱰᱷᱤᱞᱟᱹ ᱥᱤᱞᱟᱹ ᱚᱠᱛᱚ ᱨᱮᱫᱚ ᱪᱮᱫ ᱪᱮᱠᱟᱜᱼᱟ? ᱚᱱᱟ ᱡᱩᱫᱤ ᱟᱢᱟᱜ ᱵᱟᱲᱜᱮ ᱰᱷᱤᱞᱟᱹ ᱥᱤᱞᱟᱹ ᱜᱮᱭᱟ, ᱮᱱᱠᱷᱟᱱ ᱰᱟᱹᱝᱨᱤ ᱠᱚᱠᱚ ᱜᱚᱦᱚᱲ ᱵᱚᱞᱚᱱᱟ᱾ ᱪᱮᱫ ᱵᱚᱞᱚᱱᱟ ᱮᱴᱟᱜ ᱥᱟᱶᱛᱟ ᱨᱮᱭᱟᱜ? ᱱᱚᱜᱼᱚᱭ ᱦᱤᱱᱫᱩ ᱠᱚᱣᱟᱜ ᱵᱚᱞᱚᱱᱟ, ᱟᱠᱚᱣᱟᱜ ᱦᱟᱱᱟ ᱮᱠᱩᱥᱤᱭᱟ ᱠᱚ, ᱟᱠᱚᱣᱟᱜ ᱦᱟᱱᱟ ᱵᱟᱨᱛᱷᱰᱮ ᱟᱱᱤᱵᱷᱟᱨᱥᱟᱨᱤ ᱠᱚ ᱚᱸᱰᱮ ᱥᱚᱲᱚ ᱵᱚᱞᱚᱱᱟ᱾ ᱵᱚᱞᱚ ᱪᱟᱵᱟᱭᱮᱱᱟ, ᱵᱚᱞᱚ ᱪᱟᱵᱟᱭᱮᱱᱟ᱾ ᱟᱫᱚ ᱚᱠᱚᱭ ᱱᱚᱣᱟ ᱫᱚᱠᱚ ᱫᱩᱜ ᱫᱚᱦᱚᱭᱟ? ᱱᱩᱠᱩ ᱢᱟᱹᱡᱷᱤ ᱠᱚ, ᱢᱟᱹᱡᱷᱤ ᱟᱭᱳ ᱠᱚ, ᱯᱟᱨᱟᱱᱤᱠ ᱠᱚ, ᱱᱩᱠᱩ ᱜᱮᱠᱚ ᱫᱚᱦᱚᱭᱟ᱾ ᱵᱩᱡᱷᱟᱹᱣ ᱠᱮᱜᱼᱟ ᱛᱚᱯᱮ? ᱵᱟᱯᱞᱟ ᱠᱟᱛᱷᱟ ᱚᱱᱠᱟ ᱜᱮ ᱠᱟᱹᱴᱤᱡ ᱠᱟᱹᱴᱤᱡ ᱤᱧ ᱞᱟᱹᱭ ᱟᱯᱮᱭᱟ, ᱟᱯᱮ ᱯᱚᱨᱚᱠ ᱯᱮ ᱱᱟᱦᱟᱜ, ᱵᱚᱦᱚᱜ ᱛᱮ ᱤᱫᱤ ᱯᱮ, ᱪᱮᱫ ᱢᱮᱢᱮᱱ ᱥᱟᱱᱟᱧ ᱠᱟᱱᱟ ᱤᱧ᱾ ᱵᱟᱯᱞᱟ ᱦᱚᱸ ᱚᱱᱠᱟ ᱜᱮ ᱱᱮᱛᱟᱨ ᱢᱟᱨᱟᱝ ᱵᱟᱯᱞᱟ ᱠᱚ ᱪᱮ ᱥᱟᱸᱜᱮ ᱵᱟᱹᱨᱭᱟᱹᱛ ᱠᱚ ᱱᱚᱝᱠᱟ ᱵᱟᱭ ᱧᱮᱞᱚᱜᱚᱜ ᱠᱟᱱᱟ᱾ ᱟᱫᱚ ᱡᱟᱹᱥᱛᱤ ᱠᱟᱭᱛᱮ ᱜᱩᱲᱫᱟᱹ ᱧᱟᱯᱟᱢ ᱡᱟᱦᱟᱸ ᱠᱚ ᱢᱮᱱᱮᱜᱼᱟ, ᱚᱱᱟ ᱧᱮᱞᱚᱜᱚᱜ ᱠᱟᱱᱟ᱾ ᱜᱩᱲᱫᱟᱹ ᱧᱟᱯᱟᱢ ᱱᱚᱝᱠᱟᱱᱟᱜ ᱧᱮᱞᱚᱜᱚᱜ ᱠᱟᱱᱟ, ᱚᱱᱟ ᱵᱟᱯᱞᱟ ᱠᱚᱫᱚ ᱪᱮᱫ ᱪᱤᱠᱟᱹᱜ ᱠᱟᱱᱟ? ᱵᱟᱯᱞᱟ ᱞᱮᱠᱟ ᱛᱮᱫᱚ ᱟᱫᱚ ᱵᱟᱭ ᱪᱟᱞᱟᱜ ᱠᱟᱱᱟ᱾ ᱪᱮᱫ ᱞᱮᱠᱟ ᱪᱟᱞᱟᱜ ᱠᱟᱱᱟ? ᱩᱱᱤ ᱟᱹᱜᱩ ᱠᱮᱫᱮᱭᱟᱭ, ᱟᱹᱜᱩ ᱜᱚᱥᱚ ᱟᱠᱟᱫᱮᱭᱟᱭ, ᱚᱱᱟ ᱫᱚ ᱵᱟᱯᱞᱟ ᱠᱚ ᱢᱮᱛᱟᱜᱼᱟ? ᱠᱷᱟᱹᱞᱤ ᱡᱟᱸᱜᱟᱢ ᱟᱹᱨᱩᱵ ᱜᱚᱫ ᱠᱮᱫᱮ ᱫᱚ ᱵᱟᱯᱞᱟ ᱦᱩᱭᱮᱱᱟ? ᱵᱟᱯᱞᱟ ᱫᱚ ᱡᱟᱦᱟᱸ ᱛᱤᱱ ᱨᱮ ᱩᱱᱤ ᱤᱛᱩᱫ ᱥᱤᱸᱫᱩᱨᱚᱜᱼᱟᱭ, ᱜᱚᱱ ᱯᱚᱱ ᱠᱤᱱ ᱮᱯᱮᱢᱟ, ᱮᱱ ᱮᱱᱟᱝ ᱚᱱᱟ ᱫᱚ ᱵᱟᱯᱞᱟ ᱠᱚ ᱢᱮᱛᱟᱜᱼᱟ᱾ ᱮᱯᱮᱢᱟ, ᱛᱚᱵᱮ ᱮᱱᱟᱝ ᱵᱟᱯᱞᱟ ᱫᱚᱠᱚ ᱢᱮᱛᱟᱜᱼᱟ᱾ ᱟᱫᱚ ᱛᱮᱦᱮᱧ ᱚᱱᱟ ᱫᱚ ᱚᱠᱚᱭ ᱫᱩᱜ ᱫᱚᱦᱚᱭᱟ? ᱚᱠᱚᱭ ᱨᱚᱲ ᱚᱰᱚᱠᱟ? ᱤᱧ ᱢᱟ ᱡᱮᱦᱮᱛᱩᱧ ᱜᱩᱱᱟᱹᱦᱟᱹᱨᱤ ᱠᱟᱱᱟ, ᱤᱧ ᱪᱮᱫ ᱤᱧ ᱛᱮ ᱱᱟᱦᱟᱜ ᱤᱧ ᱮᱢᱚᱜ ᱥᱟᱱᱟᱧᱟ? ᱵᱟᱭ ᱮᱢᱚᱜ ᱥᱟᱱᱟᱧᱟ᱾ ᱪᱤᱠᱟᱹᱛᱮ ᱤᱧ ᱫᱚ ᱟᱞᱜᱟ ᱛᱮᱜᱮ ᱯᱩᱪᱩᱡᱚᱜ ᱥᱟᱱᱟᱧᱟ᱾ ᱤᱠᱷᱟᱹᱱ ᱱᱚᱜᱼᱚ ᱱᱚᱣᱟ ᱵᱮᱵᱚᱥᱛᱷᱟ ᱜᱮ ᱱᱩᱠᱩ ᱡᱟᱦᱟᱸ ᱢᱟᱹᱡᱷᱤ ᱯᱟᱨᱜᱟᱱᱟ ᱠᱚ, ᱱᱩᱠᱩ ᱠᱮᱴᱮᱡᱚᱜ ᱛᱮ ᱦᱩᱭᱩᱜᱼᱟ᱾ ᱟᱢ ᱵᱟᱹᱦᱩᱢ ᱟᱹᱜᱩ ᱟᱠᱟᱫᱮᱭᱟ, ᱢᱟᱱᱮ ᱵᱟᱯᱞᱟᱜ ᱛᱮᱜᱮ ᱦᱩᱭᱟᱢᱟ, ᱞᱚᱜᱚᱱ ᱛᱮ ᱞᱚᱜᱚᱱ᱾ ᱦᱟᱹᱱᱠᱩ ᱦᱚᱸ ᱜᱚᱱᱚᱝ ᱠᱚ ᱤᱫᱤ ᱠᱮᱫ, ᱵᱟᱠᱚ ᱤᱫᱤ ᱠᱮᱫ, ᱠᱩᱞᱤ ᱠᱚᱢᱟ ᱩᱱᱠᱩ ᱡᱟᱦᱟᱸ ᱵᱟᱨᱮᱛ ᱠᱚ ᱵᱟ ᱠᱩᱲᱤ ᱯᱟᱥᱴᱟ ᱨᱮᱱ, ᱟᱯᱮ ᱜᱚᱱᱚᱝ ᱯᱮ ᱤᱫᱤᱭᱟ ᱪᱮ ᱵᱟᱝᱟ? ᱟᱞᱮ ᱟᱹᱛᱩ ᱨᱮᱫᱚ ᱱᱚᱣᱟ ᱥᱤᱥᱴᱮᱢ ᱢᱮᱱᱟᱜᱼᱟ, ᱠᱩᱲᱤ ᱟᱹᱜᱩ ᱟᱠᱟᱫᱮᱭᱟᱭ ᱢᱟᱱᱮ ᱩᱱᱤ ᱫᱚᱞᱮ ᱤᱛᱩᱫ ᱥᱤᱸᱫᱩᱨ ᱵᱟᱦᱟ ᱥᱟᱦᱟᱭ ᱜᱮᱭᱟ᱾ ᱤᱫᱤᱭᱮᱫ ᱠᱷᱟᱱ ᱢᱟᱢ ᱮᱢᱚᱜ ᱠᱟᱱ ᱜᱮᱭᱟᱞᱮ, ᱵᱟᱢ ᱤᱫᱤᱭᱮᱫ ᱠᱷᱟᱱ ᱫᱚ ᱟᱞᱮ ᱠᱟᱹᱢᱤᱭᱮᱫᱼᱟ᱾ ᱡᱩᱫᱤ ᱵᱟᱭ ᱤᱛᱩᱫ ᱥᱤᱸᱫᱩᱨᱚᱜ ᱠᱟᱱᱟ, ᱪᱮᱫ ᱪᱮᱠᱟᱜ ᱠᱟᱱᱟ? ᱩᱱᱤ ᱥᱟᱶᱛᱟ ᱨᱮᱭᱟᱜ ᱠᱟᱹᱢᱤ ᱨᱮ ᱵᱟᱭ ᱞᱟᱜᱟᱜ ᱠᱟᱱᱟ᱾ ᱪᱮᱫ ᱞᱟᱹᱜᱤᱫ? ᱡᱟᱦᱟᱸ ᱡᱚᱲ ᱚᱡᱚᱜ ᱨᱮᱦᱚᱸ ᱵᱟᱭ ᱞᱟᱜᱟᱜᱼᱟ, ᱞᱩᱜᱽᱲᱤ ᱡᱚᱵᱮ ᱨᱮᱦᱚᱸ ᱵᱟᱭ ᱞᱟᱜᱟᱜᱼᱟ, ᱥᱟᱥᱟᱝ ᱠᱚᱴᱮᱡ ᱨᱮᱦᱚᱸ ᱵᱟᱭ ᱞᱟᱜᱟᱜᱼᱟ, ᱪᱮᱫ ᱦᱚᱸ ᱵᱟᱭ ᱞᱟᱜᱟᱜᱼᱟ, ᱵᱷᱤᱛᱟᱹᱨ ᱨᱮᱦᱚᱸ ᱵᱟᱭ ᱞᱟᱜᱟᱜ ᱠᱟᱱᱟ᱾ ᱮᱱᱠᱷᱟᱱ ᱚᱱᱟ ᱵᱟᱯᱞᱟ ᱠᱟᱱᱟ? ᱟᱫᱚ ᱚᱱᱟ ᱫᱚ ᱛᱤᱥᱮᱢ ᱵᱟᱯᱞᱟᱜᱼᱟ ᱢᱟᱥᱮ ᱞᱟᱹᱭ ᱯᱮ? ᱡᱟᱦᱟᱸ ᱛᱤᱱᱨᱮ ᱜᱤᱫᱽᱨᱟᱹᱭ ᱦᱩᱭᱩᱜᱼᱟ ᱟᱨ ᱩᱱᱤ ᱡᱟᱦᱟᱸ ᱛᱤᱱᱨᱮᱢ ᱪᱷᱟᱹᱴᱭᱟᱹᱨᱮᱭᱟ, ᱚᱱᱮ ᱩᱱ ᱡᱚᱦᱚᱜ ᱫᱚ ᱱᱟᱦᱟᱜ ᱮᱢ ᱢᱮᱱᱟ, ᱦᱟᱯᱮ ᱞᱮ ᱤᱛᱩᱫ ᱥᱤᱸᱫᱩᱨ ᱠᱤᱱ ᱞᱟᱹᱜᱤᱫ᱾ ᱱᱚᱣᱟ ᱦᱚᱸ ᱥᱟᱶᱛᱟ ᱨᱮᱭᱟᱜ ᱢᱤᱫᱴᱮᱱ ᱵᱟᱯᱞᱟ ᱠᱟᱱ ᱜᱮᱭᱟ᱾ ᱟᱨ ᱱᱚᱰᱮ ᱢᱮᱱᱟ ᱢᱟᱹᱡᱷᱤ ᱯᱟᱨᱜᱟᱱᱟ ᱥᱤᱥᱴᱮᱢ ᱠᱮᱴᱮᱡ ᱢᱮᱱᱟᱜᱼᱟ ᱛᱟᱞᱮ? ᱵᱟᱹᱪᱩᱜ ᱟᱹᱱᱤᱡ᱾ ᱢᱮᱱᱟᱜ ᱫᱚ ᱛᱟᱢ ᱢᱮᱱᱟᱜ ᱜᱮᱭᱟ, ᱵᱟᱯᱞᱟ ᱦᱚᱸ ᱢᱮᱱᱟᱜᱼᱟ, ᱪᱷᱩᱛ ᱦᱚᱸ ᱢᱮᱱᱟᱜᱼᱟ, ᱪᱷᱟᱹᱴᱭᱟᱹᱨ ᱦᱚᱸ ᱢᱮᱱᱟᱜᱼᱟ, ᱵᱷᱟᱸᱰᱟᱱ ᱦᱚᱸ ᱢᱮᱱᱟᱜᱼᱟ, ᱡᱚᱛᱚᱣᱟᱜ ᱜᱮ ᱢᱮᱱᱟᱜᱼᱟ᱾ ᱢᱮᱱᱠᱷᱟᱱ ᱡᱩᱛ ᱨᱮ ᱥᱟᱺᱦᱤᱡ ᱫᱚ ᱵᱟᱹᱱᱩᱜ ᱟᱱᱟ, ᱚᱱᱟ ᱫᱚ ᱯᱩᱨᱟᱹ ᱦᱤᱨᱤᱡ ᱯᱟᱹᱥᱤᱨ ᱜᱟᱹᱭᱞᱟᱹ ᱥᱟᱹᱭᱞᱟᱹ ᱰᱷᱤᱞᱟᱹ ᱥᱤᱞᱟᱹ ᱪᱟᱵᱟ ᱟᱠᱟᱱᱟ᱾ ᱟᱨ ᱛᱮᱦᱮᱧ ᱱᱚᱣᱟ ᱪᱤᱨᱜᱟᱹᱞ ᱫᱩᱯᱲᱩᱵ ᱫᱚ ᱱᱚᱣᱟ ᱠᱷᱟᱹᱛᱤᱨ, ᱱᱚᱣᱟ ᱠᱚᱵᱚ ᱠᱮᱴᱮᱡᱟ, ᱚᱞ ᱛᱚᱞ ᱛᱮᱵᱚ ᱫᱚᱦᱚᱭᱟ ᱟᱨ ᱡᱚᱛᱚ ᱦᱚᱲ ᱵᱚ ᱢᱟᱱᱟᱣ ᱵᱟᱛᱟᱣᱟ᱾ ᱡᱟᱦᱟᱸ ᱛᱤᱥ ᱵᱷᱳᱨ ᱚᱱᱟ ᱚᱞ ᱛᱚᱞ ᱛᱮ ᱵᱟᱭ ᱛᱟᱦᱮᱱᱟ, ᱟᱢ ᱦᱚᱸ ᱵᱟᱢ ᱢᱟᱱᱟᱣ ᱵᱟᱛᱟᱣ, ᱪᱮ ᱥᱚᱨᱠᱟᱨ ᱦᱚᱸ ᱵᱟᱢ ᱢᱟᱱᱟᱣ ᱵᱟᱛᱟᱣ ᱦᱚᱪᱚ ᱫᱟᱲᱮᱭᱟᱭᱟ᱾ ᱟᱵᱚ ᱮᱱᱟᱝ ᱨᱮᱠᱚ ᱢᱮᱱ ᱠᱮᱜᱼᱟ, ᱚᱱᱟ ᱠᱟᱥᱴ ᱥᱟᱨᱴᱤᱯᱷᱤᱠᱮᱴ ᱵᱟᱠᱷᱟᱱ ᱵᱟᱨᱛᱷ ᱥᱟᱨᱴᱤᱯᱷᱤᱠᱮᱴ, ᱰᱮᱛᱷ ᱥᱟᱨᱴᱤᱯᱷᱤᱠᱮᱴ ᱡᱟᱦᱟᱱᱟᱜ ᱥᱚᱨᱠᱟᱨᱮ ᱮᱢᱚᱜ ᱫᱚ, ᱟᱢᱟᱜ ᱨᱮᱡᱤᱥᱴᱚᱨ ᱮ ᱠᱚᱭ ᱢᱮᱭᱟ, ᱥᱟᱹᱨᱤᱜᱮ ᱩᱱᱤ ᱡᱚᱱᱢᱚ ᱟᱠᱟᱱᱟᱭ ᱢᱮᱱᱛᱮ ᱚᱞ ᱛᱟᱯᱮ ᱢᱮᱱᱟᱜᱼᱟ? ᱟᱢ ᱡᱩᱫᱤ ᱚᱸᱰᱮᱢ ᱫᱚᱥᱠᱚᱛ ᱠᱟᱜᱼᱟ, ᱢᱚᱬᱮ ᱦᱚᱲ ᱥᱟᱥᱟᱝ ᱠᱚᱴᱮᱡᱤᱡ ᱡᱚᱛᱚ ᱦᱚᱲ ᱱᱚᱜᱼᱚᱭ ᱱᱤᱭᱟᱹ ᱦᱤᱞᱳᱜ ᱞᱮ ᱫᱩᱲᱩᱵ ᱞᱮᱱᱟ ᱟᱨ ᱱᱤᱭᱟᱹ ᱦᱤᱞᱳᱜ ᱟᱡ ᱞᱮ ᱪᱷᱟᱹᱴᱭᱟᱹᱨ ᱟᱠᱟᱫᱮᱭᱟ, ᱚᱱᱟ ᱧᱮᱞ ᱠᱮᱫ ᱠᱷᱟᱱ ᱟᱡ ᱮ ᱮᱢᱚᱜᱼᱟ᱾ ᱤᱠᱷᱟᱹᱱ ᱟᱡ ᱡᱮᱛᱮ ᱵᱮᱲᱮ ᱢᱮᱛᱟᱢᱟᱭ, ᱟᱢ ᱱᱚᱣᱟᱢ ᱮᱢ ᱫᱟᱲᱮᱭᱟᱜᱼᱟ? ᱟᱢ ᱴᱷᱮᱱ ᱢᱟ ᱰᱚᱠᱩᱢᱮᱱᱴ ᱜᱮ ᱵᱟᱹᱱᱩᱜ, ᱚᱠᱟᱛᱮᱢ ᱮᱢᱮᱭᱟ? ᱚᱞ ᱛᱚᱞ ᱛᱮ ᱫᱚᱦᱚ ᱫᱚᱨᱠᱟᱨ ᱠᱟᱱᱟ᱾ ᱛᱮᱦᱮᱧ ᱚᱱᱟᱛᱮ ᱟᱹᱰᱤ ᱠᱮᱴᱮᱡ ᱥᱟᱺᱦᱤᱡ ᱚᱞ ᱛᱚᱞ ᱠᱟᱛᱷᱟ ᱪᱮᱫᱟᱜ ᱞᱮ ᱢᱮᱱᱮᱜᱼᱟ? ᱱᱚᱣᱟ ᱨᱮᱡᱤᱥᱴᱚᱨ ᱢᱚᱬᱮ ᱜᱚᱴᱟᱜ ᱫᱚ ᱱᱤᱦᱟᱹᱛᱤ ᱫᱚᱨᱠᱟᱨ᱾ ᱢᱤᱫᱴᱮᱡ ᱡᱟᱱᱟᱢᱚᱜ, ᱢᱤᱫᱴᱮᱡ ᱵᱟᱯᱞᱟ, ᱟᱨ ᱢᱤᱫᱴᱟᱝ ᱵᱷᱟᱸᱰᱟᱱᱚᱜ᱾ ᱟᱨ ᱚᱱᱮ ᱠᱟᱹᱣᱰᱤ ᱢᱩᱨᱟᱹᱭ ᱡᱟᱦᱟᱸ ᱵᱚ ᱢᱮᱱᱮᱫ ᱫᱚ, ᱢᱟᱱᱮ ᱴᱟᱠᱟ ᱵᱟᱠᱚᱥ ᱱᱟᱦᱟᱜ, ᱮᱱ ᱮᱱᱟᱝ ᱢᱤᱫᱴᱟᱝ ᱟᱹᱛᱩ ᱠᱮᱴᱮᱡᱚᱜᱼᱟ᱾ ᱟᱨ ᱢᱤᱫᱴᱟᱝ ᱫᱚ ᱱᱚᱜᱼᱚᱭ ᱡᱟᱦᱟᱸ ᱠᱚᱵᱚ ᱜᱟᱞᱢᱟᱨᱟᱜ ᱠᱟᱱ ᱫᱚ, ᱢᱤᱫᱴᱟᱝ ᱯᱨᱚᱥᱤᱰᱤᱝ ᱨᱮᱡᱤᱥᱴᱚᱨ ᱵᱟ ᱜᱟᱞᱢᱟᱨᱟᱣ ᱞᱟᱪᱷᱟ ᱠᱚ ᱢᱮᱛᱟᱜᱼᱟ᱾ ᱛᱮᱦᱮᱧᱟᱜ ᱫᱤᱱ ᱨᱮ ᱱᱚᱣᱟ ᱯᱩᱲᱤᱭᱟᱹ ᱨᱮ, ᱢᱟᱛᱠᱚᱢ ᱵᱩᱴᱟᱹ ᱨᱮ ᱱᱤᱱᱟᱹᱜ ᱦᱚᱲ ᱫᱩᱲᱩᱵ ᱠᱟᱛᱮ ᱱᱚᱣᱟ ᱞᱮ ᱚᱞ ᱛᱚᱞ ᱟᱠᱟᱜᱼᱟ᱾ ᱟᱨ ᱚᱱᱟ ᱫᱚ ᱟᱯᱮ ᱯᱮ ᱜᱩᱡᱩᱜᱼᱟ, ᱤᱧ ᱦᱚᱧ ᱜᱩᱡᱩᱜᱼᱟ, ᱜᱤᱫᱽᱨᱟᱹ ᱠᱚ ᱚᱱᱟ ᱠᱚ ᱩᱞᱴᱟᱹᱣ ᱧᱟᱢᱟ, ᱵᱟᱝᱟ ᱱᱚᱜᱼᱚ ᱱᱚᱝᱠᱟ ᱟᱞᱮᱨᱮᱱ ᱦᱟᱯᱲᱟᱢ ᱠᱚ ᱫᱩᱲᱩᱵ ᱠᱟᱛᱮ ᱱᱚᱣᱟ ᱠᱚ ᱵᱮᱱᱟᱣ ᱞᱮᱜᱼᱟ ᱢᱮᱱᱛᱮ᱾ ᱟᱞᱚᱯᱮ ᱵᱷᱟᱹᱵᱤᱭᱟ ᱫᱮᱥ ᱫᱤᱥᱚᱢ ᱨᱮᱱ ᱦᱚᱲ ᱱᱟᱦᱟᱜ ᱟᱹᱱ ᱟᱹᱨᱤ ᱠᱚ ᱟᱹᱜᱩ ᱠᱟᱛᱮ ᱠᱚ ᱛᱚᱞ ᱫᱚᱦᱚ ᱞᱮᱭᱟ᱾ ᱚᱱᱟ ᱫᱚ ᱟᱞᱚᱯᱮ ᱵᱷᱟᱹᱵᱤᱭᱟ᱾ ᱟᱯᱮ ᱟᱹᱛᱩ ᱠᱷᱚᱱ ᱜᱮ ᱵᱮᱱᱟᱣ ᱯᱮ᱾ ᱪᱮᱫ ᱤᱧ ᱢᱮᱱᱮᱜᱼᱟ? ᱟᱯᱮ ᱟᱹᱛᱩ ᱠᱷᱚᱱ ᱜᱮ ᱵᱮᱱᱟᱣ ᱯᱮ᱾ ᱟᱨ ᱱᱚᱣᱟ ᱟᱞᱮ ᱟᱹᱛᱩ ᱟᱹᱛᱩ ᱪᱟᱞᱟᱣ ᱠᱟᱛᱮ ᱞᱮ ᱞᱟᱹᱭ ᱟᱠᱚ ᱠᱟᱱᱟ᱾ ᱟᱨ ᱵᱷᱟᱸᱰᱟᱱ ᱦᱚᱸ ᱚᱱᱠᱟ ᱜᱮ᱾ ᱪᱮᱫ ᱞᱮᱠᱟ ᱢᱟᱥᱮ? ᱢᱤᱫ ᱥᱮᱨᱢᱟ ᱨᱮ ᱦᱩᱱᱟᱹᱝ ᱵᱷᱟᱸᱰᱟᱱᱚᱜ ᱨᱮᱭᱟᱜ ᱠᱟᱛᱷᱟ᱾ ᱤᱠᱷᱟᱹᱱ ᱢᱤᱢᱤᱫᱴᱟᱹᱝ ᱱᱚᱝᱠᱟᱜ ᱠᱟᱱᱟ, 5 ᱥᱮᱨᱢᱟ ᱨᱮᱦᱚᱸ ᱩᱱᱠᱩ ᱵᱟᱠᱚ ᱵᱷᱟᱸᱰᱟᱱ ᱠᱚᱣᱟ᱾ ᱟᱨ ᱵᱟᱠᱷᱟᱱ ᱢᱚᱬᱮ ᱜᱚᱴᱟᱝ ᱠᱚ ᱜᱚᱡ ᱡᱟᱣᱨᱟᱜᱼᱟ, ᱢᱤᱫ ᱴᱷᱮᱱ ᱠᱚ ᱟᱹᱜᱩ ᱡᱟᱣᱨᱟ ᱠᱚᱣᱟ ᱟᱨ ᱠᱚ ᱵᱷᱟᱸᱰᱟᱱ ᱠᱚᱣᱟ ᱢᱤᱫ ᱫᱷᱟᱣ ᱛᱮ᱾ ᱚᱱᱠᱟ ᱦᱩᱭᱩᱜ ᱠᱟᱱᱟ ᱪᱮ ᱵᱟᱝ? ᱛᱮᱬᱩ ᱮᱱᱠᱷᱟᱱ ᱟᱵᱚ ᱜᱮ ᱵᱩᱡᱷᱟᱹᱣ ᱢᱟ, ᱱᱚᱣᱟ ᱡᱟᱦᱟᱸ ᱛᱟᱵᱚ ᱥᱤᱥᱴᱮᱢ ᱠᱚ ᱢᱮᱱᱟᱜᱼᱟ, ᱪᱷᱩᱛ, ᱪᱷᱟᱹᱴᱭᱟᱹᱨ, ᱵᱟᱯᱞᱟ, ᱵᱤᱦᱟ, ᱵᱷᱟᱸᱰᱟᱱ, ᱠᱩᱸᱰᱟᱹᱱ, ᱱᱚᱣᱟ ᱴᱷᱤᱠ ᱢᱮᱱᱟᱜᱼᱟ ᱠᱤ? ᱟᱯᱮ ᱜᱮ ᱞᱟᱹᱭ ᱯᱮ, ᱢᱟᱹᱡᱷᱤ ᱢᱚᱬᱮ ᱦᱚᱲ ᱠᱚ, ᱟᱭᱳ ᱠᱚ, ᱴᱷᱤᱠ ᱢᱮᱱᱟᱜᱼᱟ? ᱟᱫᱚ ᱚᱠᱚᱭ ᱴᱷᱤᱠ ᱟᱵᱚ ᱱᱚᱣᱟ ᱫᱚ? ᱟᱵᱚ ᱜᱮᱵᱚ ᱴᱷᱤᱠᱟ᱾ ᱟᱨ ᱱᱚᱜᱼᱚ ᱱᱚᱝᱠᱟ ᱫᱩᱲᱩᱵ ᱠᱟᱛᱮ ᱵᱚ ᱜᱟᱞᱢᱟᱨᱟᱣ ᱞᱮᱱᱟ ᱴᱷᱤᱠᱚᱜᱼᱟ᱾ ᱤᱠᱷᱟᱹᱱ ᱱᱚᱣᱟ ᱫᱩᱲᱩᱵ ᱞᱟᱹᱜᱤᱫ ᱚᱠᱛᱚ ᱵᱟᱵᱚ ᱮᱢᱟ, ᱜᱟᱞᱢᱟᱨᱟᱣ ᱞᱟᱹᱜᱤᱫ ᱦᱚᱸ ᱫᱤᱞ ᱵᱟᱭ ᱠᱩᱲᱟᱹᱜᱼᱟ᱾ ᱤᱧ ᱵᱷᱩᱞᱤᱧ ᱢᱮᱱᱮᱜᱼᱟ, ᱫᱤᱞ ᱪᱮᱫᱟᱜ ᱵᱟᱭ ᱠᱩᱲᱟᱹᱜᱼᱟ? ᱡᱟᱦᱟᱸᱭ ᱠᱚ ᱦᱩᱱᱟᱹᱝ ᱵᱚ ᱨᱚᱲᱟ, ᱩᱱᱠᱩ ᱜᱮ ᱚᱱᱟ ᱢᱟᱹᱱ ᱵᱟᱵᱚ ᱮᱢᱟ᱾ ᱡᱟᱦᱟᱸ ᱟᱹᱱ ᱟᱹᱨᱤ ᱵᱚ ᱛᱚᱞᱟ, ᱚᱱᱟ ᱟᱹᱱ ᱟᱹᱨᱤ ᱵᱟᱵᱚ ᱢᱟᱱᱟᱣᱟ᱾ ᱚᱱᱟ ᱠᱷᱟᱹᱛᱤᱨ ᱛᱮ ᱛᱮᱦᱮᱧ ᱱᱩᱠᱩ ᱵᱟᱵᱟ ᱦᱚᱲ ᱠᱚ ᱵᱟ ᱢᱟᱹᱡᱷᱤ ᱢᱚᱬᱮ ᱦᱚᱲ ᱠᱚ ᱱᱚᱝᱠᱟᱱ ᱚᱞ ᱛᱚᱞ ᱛᱮ ᱵᱟᱠᱚ ᱫᱚᱦᱚ ᱟᱠᱟᱫᱼᱟ᱾ ᱚᱱᱟ ᱠᱷᱟᱹᱛᱤᱨ ᱛᱮ ᱵᱟᱠᱚ ᱫᱚᱦᱚ ᱟᱠᱟᱫᱼᱟ᱾ ᱚᱱᱟ ᱠᱷᱟᱹᱛᱤᱨ ᱛᱮ ᱱᱩᱠᱩ ᱟᱭᱳ ᱦᱚᱲ ᱠᱚ ᱵᱟᱠᱚ ᱵᱟᱲᱟᱭ ᱦᱚᱪᱚ ᱟᱠᱟᱫ ᱠᱚᱣᱟ᱾ ᱵᱟᱲᱟᱭ ᱞᱮᱠᱷᱟᱱ ᱠᱚ ᱱᱩᱠᱩ ᱠᱚ ᱚᱛᱟ ᱱᱟᱦᱟᱜ, ᱱᱩᱠᱩᱣᱟᱜ ᱠᱷᱟᱱ ᱵᱚ ᱟᱹᱫᱟᱹᱭ ᱟᱠᱟᱫᱼᱟ, ᱱᱩᱠᱩᱣᱟᱜ ᱪᱮᱫᱟᱜ ᱵᱚ ᱟᱲᱟᱜ ᱠᱟᱜᱼᱟ? ᱱᱚᱝᱠᱟ ᱦᱩᱭᱩᱜᱼᱟ᱾ ᱟᱫᱚ ᱱᱚᱣᱟ ᱠᱚᱜᱮ ᱠᱟᱹᱴᱤᱡ ᱟᱯᱮ ᱠᱚ ᱪᱤᱨᱜᱟᱹᱞᱚᱜ ᱵᱟᱠᱷᱨᱟ ᱱᱚᱣᱟ ᱫᱩᱯᱲᱩᱵ ᱫᱚ᱾ ᱟᱨ ᱢᱤᱫᱴᱮᱡ ᱠᱟᱛᱷᱟ, ᱟᱹᱰᱤ ᱤᱢᱯᱚᱨᱴᱮᱱᱴ ᱟᱜ ᱢᱤᱫᱴᱮᱱ ᱠᱤᱱ ᱢᱮᱱᱮᱫ ᱛᱟᱦᱮᱸᱫ, ᱚᱱᱟ ᱵᱟᱞᱭᱚ ᱵᱤᱵᱟᱦᱚ᱾ ᱪᱮᱫ ᱤᱧ ᱢᱮᱱᱮᱫ ᱛᱟᱦᱮᱸᱫ? ᱠᱟᱹᱴᱤᱡ ᱠᱩᱪᱤ ᱩᱢᱮᱨ ᱨᱮ ᱵᱟᱯᱞᱟ, ᱱᱚᱣᱟ ᱫᱚ ᱥᱚᱨᱠᱟᱨᱮ ᱢᱟᱱᱟ ᱟᱠᱟᱫᱼᱟ᱾ ᱤᱠᱷᱟᱹᱱ ᱟᱵᱚᱨᱤᱱ ᱦᱚᱲ ᱚᱱᱟ ᱵᱚ ᱢᱟᱱᱟᱣ ᱟᱠᱟᱫᱼᱟ? ᱵᱟᱵᱚ ᱢᱟᱱᱟᱣ ᱟᱠᱟᱫᱼᱟ᱾ ᱪᱮᱫ ᱵᱚ ᱢᱟᱱᱟᱣ ᱟᱠᱟᱫᱼᱟ ᱞᱟᱹᱭ ᱯᱮ? ᱟᱨᱮ, ᱡᱟᱦᱟᱸ ᱛᱤᱱ ᱨᱮ ᱵᱟᱵᱚ ᱚᱞ ᱯᱟᱲᱦᱟᱣ ᱞᱮᱱᱟ ᱵᱟ ᱥᱚᱨᱠᱟᱨ ᱱᱤᱭᱚᱢ ᱵᱟᱭ ᱵᱮᱱᱟᱣ ᱞᱮᱱ ᱛᱟᱦᱮᱸᱫ, ᱪᱟᱹᱞᱩ ᱞᱮᱱᱟ, ᱪᱟᱹᱞᱩ ᱞᱮᱱᱟ, ᱚᱱᱟ ᱴᱷᱤᱠ ᱜᱮᱭᱟ᱾ ᱡᱟᱦᱟᱸ ᱛᱤᱱ ᱨᱮ ᱱᱤᱛᱚᱜ ᱵᱚ ᱥᱮᱪᱮᱫ ᱮᱱᱟ, ᱚᱞ ᱯᱟᱲᱦᱟᱣ ᱮᱱᱟ ᱵᱚ, ᱟᱨ ᱥᱚᱨᱠᱟᱨ ᱦᱚᱸ ᱱᱤᱭᱚᱢᱮ ᱵᱮᱱᱟᱣ ᱠᱮᱜᱼᱟ ᱡᱮ ᱠᱩᱪᱤ ᱩᱢᱮᱨ ᱨᱮ ᱵᱟᱯᱞᱟ ᱫᱚ ᱢᱟᱱᱟ ᱜᱮᱭᱟ ᱢᱮᱱᱛᱮ, ᱵᱟᱞᱭᱚ ᱵᱤᱵᱟᱦᱚ ᱫᱚ ᱵᱚᱱᱫ ᱠᱮᱜᱼᱟ ᱢᱮᱱᱛᱮ᱾ ᱤᱠᱷᱟᱹᱱ ᱟᱵᱚ ᱛᱮᱦᱮᱧ ᱵᱟᱵᱚ ᱢᱟᱱᱟᱣ ᱟᱠᱟᱫ, ᱚᱠᱟ ᱨᱮᱪᱚ ᱚᱠᱟᱨᱮ ᱱᱚᱣᱟ ᱥᱤᱥᱴᱮᱢ ᱛᱮ ᱚᱱᱟ ᱵᱟᱵᱚ ᱟᱹᱜᱩ ᱫᱟᱲᱮ ᱟᱠᱟᱫᱼᱟ᱾ ᱪᱮ ᱟᱹᱜᱩ ᱫᱟᱲᱮ ᱟᱠᱟᱫ ᱵᱚ ᱢᱮᱱᱮᱫᱼᱟ ᱯᱮ? ᱪᱮᱫ ᱞᱮᱠᱟ ᱵᱟᱵᱚ ᱟᱹᱜᱩ ᱟᱠᱟᱫ ᱚᱱᱟ ᱱᱟᱥᱮᱱᱟᱜ ᱤᱧ ᱞᱟᱹᱭ ᱟᱯᱮᱭᱟ᱾ ᱢᱟᱱᱮ ᱚᱸᱰᱮ ᱯᱩᱥᱴᱟᱹᱣ ᱥᱟᱺᱦᱤᱡ ᱵᱚ ᱵᱩᱡᱷᱟᱹᱣ ᱛᱮ ᱦᱩᱭᱩᱜᱼᱟ ᱪᱮ᱾ ᱱᱩᱠᱩ ᱠᱩᱲᱤ ᱜᱤᱫᱽᱨᱟᱹ ᱠᱚ ᱢᱟ ᱫᱩᱲᱩᱵ ᱠᱟᱛᱮ ᱢᱟ ᱵᱟᱵᱚ ᱞᱟᱹᱭ ᱟᱠᱟᱫ ᱠᱚᱣᱟ ᱡᱮ 18 ᱵᱚᱨᱥᱚ ᱵᱟᱝ ᱦᱩᱭ ᱞᱮᱱᱠᱷᱟᱱ ᱫᱚ ᱵᱟᱯᱞᱟ ᱫᱚ ᱢᱟᱱᱟ ᱜᱮᱭᱟ ᱢᱮᱱᱛᱮ᱾ ᱡᱟᱦᱟᱸ ᱞᱮᱠᱟ ᱥᱚᱨᱠᱟᱨ ᱵᱟ ᱛᱷᱟᱱᱟ ᱵᱟᱞᱟ ᱠᱚ ᱵᱟᱲᱟᱭ ᱞᱮᱠᱷᱟᱱ ᱥᱟᱵ ᱤᱫᱤ ᱠᱟᱛᱮ ᱡᱮᱞ ᱨᱮᱦᱚᱸᱭ ᱠᱷᱟᱹᱲ ᱠᱟᱢᱟ᱾ ᱡᱮᱞ ᱨᱮ ᱵᱟᱭ ᱠᱷᱟᱹᱲ ᱠᱟᱢ ᱠᱷᱟᱱ ᱟᱨ ᱢᱤᱫᱴᱮᱱ ᱚᱱᱠᱟᱱᱟᱜ ᱟᱠᱚᱣᱟᱜ ᱢᱮᱱᱟᱜᱼᱟ, ᱪᱟᱭᱤᱞᱰ ᱦᱳᱞᱰ ᱥᱮᱱᱴᱟᱨ, ᱚᱸᱰᱮ ᱟᱢᱮ ᱫᱚᱦᱚ ᱠᱟᱢᱟ᱾ ᱮᱱᱠᱷᱟᱱ ᱢᱤᱫ ᱞᱮᱠᱟᱭ ᱟᱞᱟᱜᱽ ᱠᱟᱫ ᱢᱮᱭᱟ ᱪᱮ ᱵᱟᱝᱟ? ᱛᱚ ᱚᱱᱟ ᱢᱟ ᱩᱱᱤ ᱥᱚᱨᱠᱟᱨᱟᱜ ᱞᱮᱠᱟᱛᱮ, ᱟᱵᱚ ᱞᱮᱠᱟᱛᱮ ᱚᱱᱟ ᱪᱮᱫ ᱵᱮᱵᱚᱥᱛᱷᱟ ᱢᱮᱱᱟᱜᱼᱟ? ᱟᱵᱚ ᱞᱮᱠᱟᱛᱮ ᱪᱮᱫ ᱵᱮᱵᱚᱥᱛᱷᱟ ᱵᱚ ᱫᱚᱦᱚ ᱟᱠᱟᱫ, ᱚᱱᱟ ᱱᱤᱛ ᱫᱷᱟᱹᱨᱤᱡ ᱵᱚ ᱩᱭᱦᱟᱹᱨ ᱟᱠᱟᱫ ᱪᱮ ᱵᱟᱝᱜᱮ? ᱵᱟᱵᱚ ᱩᱭᱦᱟᱹᱨ ᱟᱠᱟᱫ᱾ ᱟᱵᱚ ᱞᱮᱠᱟᱛᱮ ᱫᱚ ᱩᱱᱤ ᱠᱩᱲᱤ ᱜᱤᱫᱽᱨᱟᱹ ᱫᱚ ᱡᱟᱸᱜᱟ ᱫᱚ ᱵᱟᱵᱚ ᱟᱹᱨᱩᱵᱮᱭᱟ᱾ ᱪᱮᱫ ᱵᱚ ᱪᱤᱠᱟᱹᱭᱟ? ᱡᱩᱫᱤ ᱵᱚ ᱵᱟᱲᱟᱭ ᱠᱮᱭᱟ ᱩᱱᱤ ᱠᱩᱲᱤ ᱜᱤᱫᱽᱨᱟᱹ ᱠᱩᱪᱤ ᱩᱢᱮᱨ ᱜᱮᱭᱟ, ᱟᱵᱚ ᱞᱮᱠᱟᱛᱮ ᱫᱚ ᱢᱟᱹᱡᱷᱤ ᱯᱟᱨᱜᱟᱱᱟ ᱚᱸᱰᱮ ᱵᱟᱵᱚ ᱥᱩᱨᱩᱜᱼᱟ᱾ ᱠᱩᱞᱤ ᱠᱮᱫᱮᱭᱟ ᱵᱚᱱ, ᱥᱩᱨ ᱫᱚᱵᱚ ᱥᱩᱨᱩᱜᱼᱟ, ᱠᱤᱱᱛᱩ ᱡᱟᱦᱟᱸ ᱠᱟᱹᱢᱤ ᱦᱚᱨᱟ ᱦᱩᱱᱟᱹᱝ ᱢᱟᱲᱟᱝ ᱨᱮᱭᱟᱜ ᱠᱟᱛᱷᱟ, ᱚᱱᱟ ᱫᱚ ᱚᱸᱰᱮ ᱠᱷᱚᱱ ᱜᱮᱵᱚ ᱠᱮᱪᱮᱫᱟ᱾ ᱵᱩᱡᱷᱟᱹᱣ ᱠᱮᱜᱼᱟ ᱯᱮ? ᱡᱟᱦᱟᱸ ᱛᱤᱱ ᱨᱮ ᱵᱟᱝ ᱜᱟᱱᱚᱜ ᱠᱤᱱ ᱠᱤᱱ ᱧᱟᱯᱟᱢ ᱠᱟᱱᱟ, ᱥᱟᱹᱜᱟᱹᱭ ᱵᱟᱝ ᱜᱟᱱᱚᱜ ᱠᱤᱱ ᱦᱩᱭᱮᱱ, ᱯᱟᱹᱨᱤᱥ ᱯᱟᱹᱨᱤᱥ ᱠᱤᱱ ᱦᱩᱭᱮᱱ, ᱚᱸᱰᱮ ᱜᱮ ᱠᱩᱞᱤ ᱠᱟᱛᱮ, ᱚᱱᱟ ᱠᱷᱟᱹᱛᱤᱨ ᱜᱮᱛᱚ ᱛᱤᱨᱤᱞ ᱛᱟᱨᱚᱵ ᱢᱟ᱾ ᱪᱮᱫᱟᱜ ᱟᱠᱚ ᱚᱲᱟᱜ ᱫᱚ ᱵᱟᱭ ᱤᱫᱤᱭᱮ ᱠᱟᱱᱟ? ᱢᱟᱹᱡᱷᱤ ᱟᱠᱷᱲᱟ ᱨᱮ ᱪᱮᱫᱟᱜ ᱢᱟᱲᱟᱝ ᱠᱩᱞᱤ ᱦᱩᱭᱩᱜ ᱠᱟᱱᱟ? ᱚᱱᱮ ᱚᱱᱟ ᱠᱷᱟᱹᱛᱤᱨ ᱜᱮ ᱱᱚᱣᱟ ᱫᱚ ᱜᱟᱱᱚᱜᱼᱟ ᱪᱮ ᱵᱟᱭ ᱜᱟᱱᱚᱜᱼᱟ᱾ ᱡᱩᱫᱤ ᱵᱟᱭ ᱜᱟᱱᱚᱜᱼᱟ, ᱮᱱᱠᱷᱟᱱ ᱚᱸᱰᱮ ᱠᱷᱚᱱ ᱜᱮ ᱨᱩᱣᱟᱹᱲᱟ᱾ ᱡᱩᱫᱤ ᱜᱟᱱᱚᱜᱼᱟ, ᱡᱟᱸᱜᱟᱭᱮᱱᱟ, ᱫᱮᱞᱟ ᱡᱟᱸᱜᱟ ᱫᱟᱜ ᱟᱹᱨᱩᱵ ᱮᱢ᱾ ᱱᱚᱣᱟ ᱠᱟᱱᱟ ᱟᱵᱚᱣᱟᱜ ᱢᱟᱹᱡᱷᱤ ᱥᱤᱥᱴᱮᱢ ᱨᱮᱭᱟᱜ ᱵᱮᱵᱚᱥᱛᱷᱟ᱾ ᱵᱟ ᱡᱟᱦᱟᱸᱭ ᱟᱹᱱ ᱟᱹᱨᱤ ᱛᱟᱵᱚᱭ ᱞᱟᱹᱭᱮᱜᱼᱟ᱾ ᱤᱠᱷᱟᱹᱱ ᱟᱵᱚᱨᱮᱱ ᱛᱮᱦᱮᱧ ᱡᱟᱦᱟᱸ ᱢᱟᱹᱡᱷᱤ ᱯᱟᱨᱜᱟᱱᱟ ᱢᱮᱱᱟᱜ ᱠᱚᱫᱚ ᱟᱹᱛᱩ ᱫᱤᱥᱚᱢ ᱨᱮ, ᱱᱩᱠᱩ ᱪᱮᱫ ᱠᱚ ᱪᱤᱠᱟᱹᱭᱟ? ᱵᱟᱝ ᱜᱟᱱᱟᱜ ᱦᱚᱸᱠᱚ ᱜᱟᱱ ᱦᱚᱪᱚ ᱠᱟᱜᱼᱟ, ᱜᱟᱱᱟᱜ ᱦᱚᱸ ᱵᱟᱠᱚ ᱜᱟᱱ ᱦᱚᱪᱚᱭᱟ᱾ ᱱᱚᱝᱠᱟ ᱦᱩᱭᱩᱜ ᱠᱟᱱᱟ ᱪᱮ ᱵᱟᱝᱟ? ᱟᱫᱚ ᱚᱱᱮ ᱪᱮᱫ ᱪᱤᱠᱟᱹᱭᱮᱱᱟ, ᱢᱤᱫᱴᱮᱱ ᱠᱩᱲᱤ ᱜᱤᱫᱽᱨᱟᱹ ᱡᱟᱶᱟᱭᱮᱱ ᱠᱷᱟᱱ ᱠᱩᱪᱤ ᱩᱢᱮᱨ ᱨᱮᱦᱚᱸ, ᱟᱫᱚ ᱢᱟᱭᱟ ᱡᱟᱸᱜᱟ ᱟᱹᱨᱩᱵ ᱮᱢᱟ, ᱠᱩᱥᱤ ᱛᱮᱜᱮ ᱦᱮᱡ ᱟᱠᱟᱱ ᱫᱚᱭ, ᱡᱟᱸᱜᱟ ᱵᱚ ᱟᱹᱨᱩᱵᱮᱫ ᱠᱚᱣᱟ᱾ ᱮᱱᱠᱷᱟᱱ ᱫᱚ ᱱᱚᱰᱮ ᱟᱵᱚᱣᱟᱜ ᱥᱤᱥᱴᱮᱢ ᱥᱚᱨᱠᱟᱨᱟᱜ ᱥᱟᱞᱟᱜ ᱛᱟᱲᱮ ᱮᱢᱮᱜᱼᱟ? ᱵᱟᱭ ᱮᱢᱮᱜᱼᱟ᱾ ᱟᱫᱚ ᱛᱤᱱ ᱡᱚᱦᱚᱜ ᱪᱮᱫ ᱠᱷᱟᱹᱛᱤᱨ ᱵᱟᱭ ᱮᱢᱮᱜᱼᱟ, ᱚᱱᱟ ᱠᱟᱹᱴᱤᱡ ᱤᱧ ᱞᱟᱹᱭᱟ᱾ ᱟᱵᱚ ᱵᱚ ᱢᱮᱱᱮᱜᱼᱟ, ᱭᱟ, ᱵᱟᱨᱥᱤᱧ ᱯᱮ ᱢᱟᱦᱟᱭ ᱫᱟᱬᱟ ᱟᱹᱪᱩᱨ ᱠᱮᱫᱮᱭᱟ ᱟᱨ ᱩᱱᱤ ᱟᱹᱜᱩ ᱨᱩᱣᱟᱹᱲᱮᱭᱟᱢ? ᱱᱚᱝᱠᱟ ᱵᱚ ᱢᱮᱱᱮᱜᱼᱟ, ᱢᱮᱱᱮᱜᱼᱟ ᱵᱚ ᱯᱩᱨᱟᱹ ᱡᱮ ᱩᱱᱤ ᱢᱤᱫ ᱦᱟᱴᱮ ᱫᱚᱦᱚ ᱠᱮᱫᱮᱭᱟ, ᱩᱱᱤ ᱵᱚ ᱟᱹᱜᱩ ᱨᱩᱣᱟᱹᱲᱮᱭᱟ᱾ ᱩᱱᱤ ᱫᱚ ᱵᱟᱵᱚ ᱟᱹᱜᱩ ᱨᱩᱣᱟᱹᱲᱮᱭᱟ, ᱩᱱᱤ ᱫᱚᱠᱚ ᱟᱹᱨᱩᱵ ᱢᱟ ᱚᱱᱛᱮ ᱡᱟᱦᱟᱸ ᱠᱮᱫᱮ ᱜᱮᱠᱚ᱾ ᱚᱱᱠᱟ ᱫᱚ ᱵᱟᱝᱟ ᱵᱚᱭᱦᱟ, ᱚᱱᱟ ᱫᱚ ᱡᱚᱛᱚ ᱦᱚᱲ ᱜᱮᱵᱚ ᱢᱮᱱᱮᱜᱼᱟ, ᱠᱤᱱᱛᱩ ᱛᱮᱦᱮᱧ ᱟᱵᱚ ᱵᱩᱡᱷᱟᱹᱜ ᱛᱮ ᱦᱩᱭ ᱟᱵᱚᱱᱟ᱾ ᱛᱮᱦᱮᱧ ᱫᱚ ᱡᱚᱛᱚ ᱦᱚᱲ ᱜᱮ ᱥᱚᱦᱚᱨ ᱵᱟᱡᱟᱨ ᱠᱚ ᱫᱟᱬᱟᱱ ᱠᱟᱱᱟ, ᱱᱟᱞᱦᱟ ᱦᱚᱸᱠᱚ ᱪᱟᱞᱟᱜ ᱠᱟᱱ ᱜᱮᱭᱟ, ᱯᱮᱲᱟ ᱚᱲᱟᱜ ᱦᱚᱸᱠᱚ ᱪᱟᱞᱟᱜ ᱠᱟᱱ ᱜᱮᱭᱟ, ᱦᱮᱡ ᱨᱩᱣᱟᱹᱲᱚᱜ ᱠᱟᱱ ᱜᱮᱭᱟ ᱠᱚ᱾ ᱡᱚᱠᱷᱚᱱ ᱱᱟᱦᱟᱜ ᱡᱟᱸᱜᱟ ᱵᱟᱠᱚ ᱟᱹᱨᱩᱵ ᱟᱠᱟᱫᱮᱭᱟ, ᱥᱟᱶᱛᱟ ᱥᱚᱢᱟᱡᱽ ᱥᱤᱠᱨᱩᱛᱤ ᱵᱟᱭ ᱮᱢ ᱟᱠᱟᱫᱼᱟ, ᱩᱱᱤ ᱫᱚᱭ ᱥᱟᱡᱚ ᱜᱮᱭᱟ᱾ ᱥᱟᱡᱚ ᱜᱮᱭᱟ ᱪᱮ ᱵᱟᱝᱟ? ᱥᱟᱡᱚ ᱜᱮᱭᱟ᱾ ᱟᱨ ᱩᱱᱤ ᱫᱚ ᱟᱹᱜᱩ ᱨᱩᱣᱟᱹᱲ ᱫᱚ ᱜᱟᱱᱚᱜ ᱜᱮᱭᱟ᱾ ᱤᱠᱷᱟᱹᱱ ᱛᱮᱦᱮᱧ ᱟᱵᱚ ᱫᱚ ᱚᱱᱟ ᱫᱚ ᱪᱮᱫ? ᱵᱟᱝᱜᱮ, ᱵᱟᱞᱮ ᱟᱹᱜᱩ ᱨᱩᱣᱟᱹᱲᱮᱭᱟ, ᱵᱟᱭ ᱜᱟᱱᱚᱜᱼᱟ ᱛᱟᱞᱮ, ᱢᱤᱫ ᱦᱟᱴᱮ ᱟᱥᱮᱱ ᱟᱠᱟᱫᱮᱭᱟ, ᱱᱚᱜᱼᱚ ᱱᱚᱝᱠᱟ ᱵᱚ ᱢᱮᱱᱮᱜᱼᱟ᱾ ᱤᱠᱷᱟᱹᱱ ᱟᱨᱦᱚᱸ ᱱᱚᱣᱟ ᱥᱟᱶᱛᱟ ᱟᱨ ᱠᱟᱹᱴᱤᱡ ᱠᱚᱭᱚᱜ ᱠᱟᱛᱮ ᱵᱷᱤᱛᱨᱤ ᱥᱮᱫ ᱵᱚᱞᱚᱱ ᱯᱮ᱾ ᱡᱟᱦᱟᱸ ᱛᱤᱱ ᱨᱮ ᱵᱟᱯᱟᱜ ᱦᱩᱭᱩᱜᱼᱟ, ᱥᱟᱠᱟᱢ ᱚᱲᱮᱡ ᱦᱩᱭᱩᱜᱼᱟ, ᱢᱟᱹᱡᱷᱤ ᱢᱚᱬᱮ ᱦᱚᱲ ᱠᱚ ᱱᱚᱰᱮ ᱢᱮᱱᱟᱜ ᱠᱚᱣᱟ, ᱩᱱ ᱡᱚᱦᱚᱜ ᱛᱤᱱ ᱡᱚᱦᱚᱜ ᱦᱩᱭᱩᱜᱼᱟ ᱯᱮ ᱵᱟᱲᱟᱭᱟ? 20 ᱜᱤᱫᱽᱨᱟᱹ ᱟᱭᱳ ᱠᱚᱜᱼᱟᱭ, ᱩᱱᱤᱭᱟᱜ ᱥᱟᱠᱟᱢ ᱚᱲᱮᱡ ᱦᱩᱭᱩᱜᱼᱟ, ᱚᱱᱟ ᱫᱚ ᱜᱟᱱ ᱫᱟᱲᱮᱭᱟᱜ ᱜᱮᱭᱟ᱾ ᱟᱨ ᱡᱟᱦᱟᱸᱭ ᱱᱟᱦᱟᱜ ᱵᱟᱨᱥᱤᱧ ᱚᱠᱟᱨᱮ ᱯᱮᱲᱟ ᱚᱲᱟᱜ ᱤᱫᱤ ᱥᱮᱱ ᱞᱮᱱᱟ, ᱩᱱᱤ ᱟᱹᱜᱩ ᱨᱩᱣᱟᱹᱲ ᱫᱚ ᱵᱟᱭ ᱜᱟᱱᱚᱜᱼᱟ᱾ ᱱᱚᱣᱟ ᱠᱟᱱᱟ ᱪᱮ ᱵᱟᱝ ᱠᱟᱱᱟ, ᱢᱟᱥᱮ ᱱᱟᱜ ᱞᱟᱹᱭ ᱯᱮ᱾ ᱡᱟᱦᱟᱸᱭ 20 ᱜᱤᱫᱽᱨᱟᱹ ᱟᱭᱳ ᱜᱤᱡ, ᱩᱱᱤᱭᱟᱜ ᱫᱚ ᱥᱟᱠᱟᱢ ᱚᱲᱮᱡ ᱜᱟᱱᱚᱜᱼᱟ, ᱵᱟᱱᱟᱨ ᱯᱟᱥᱴᱟ ᱢᱟᱹᱡᱷᱤ ᱠᱤᱱ ᱨᱮᱵᱮᱱᱟ᱾ ᱤᱠᱷᱟᱹᱱ ᱱᱩᱭ ᱚᱠᱟᱨᱮ ᱵᱟᱨᱥᱤᱧ ᱜᱟᱱ ᱯᱮᱲᱟ ᱚᱲᱟᱜ ᱪᱮ ᱫᱟᱬᱟᱱᱮ ᱥᱮᱱ ᱞᱮᱱᱟ, ᱩᱱᱤ ᱟᱹᱜᱩ ᱨᱩᱣᱟᱹᱲ ᱫᱚ ᱢᱟᱹᱡᱷᱤ ᱢᱚᱬᱮ ᱦᱚᱲ ᱦᱚᱸ ᱪᱮ ᱟᱥᱟᱢᱤ ᱦᱚᱸ ᱵᱟᱭ ᱜᱟᱱᱚᱜᱼᱟ ᱠᱚ ᱢᱮᱱᱮᱫᱼᱟ᱾ ᱟᱫᱚ ᱱᱚᱜᱼᱚ ᱱᱚᱣᱟ ᱠᱟᱛᱷᱟ ᱛᱮᱦᱮᱧ ᱵᱟᱲᱟᱭ ᱞᱟᱹᱜᱤᱫ ᱛᱮᱜᱮ ᱟᱯᱮ ᱢᱟᱹᱡᱷᱤ ᱦᱚᱸ ᱵᱟᱭ ᱨᱚᱲ ᱫᱟᱲᱮᱭᱟᱯᱮᱭᱟ, ᱟᱯᱮ ᱛᱮᱦᱚᱸ ᱵᱟᱯᱮ ᱨᱚᱯᱚᱲ ᱫᱟᱲᱮᱭᱟᱜᱼᱟ᱾ ᱮᱱᱠᱷᱟᱱ ᱟᱞᱮ ᱡᱚᱠᱷᱚᱱ ᱵᱟᱦᱨᱮ ᱠᱷᱚᱱ ᱞᱮ ᱦᱤᱡᱩᱜᱼᱟ, ᱱᱚᱣᱟ ᱠᱟᱛᱷᱟ ᱞᱮ ᱞᱟᱹᱭ ᱦᱚᱴᱚ ᱟᱯᱮ ᱠᱟᱱᱟ, ᱜᱟᱱᱚᱜᱼᱟ᱾ ᱪᱮᱫ ᱜᱟᱱᱚᱜᱼᱟ ᱞᱮ ᱢᱮᱛᱟᱯᱮ ᱠᱟᱱᱟ? ᱩᱱᱤ ᱫᱚ ᱟᱹᱜᱩ ᱨᱩᱣᱟᱹᱲ ᱜᱟᱱᱚᱜᱼᱟ᱾ ᱟᱨ ᱱᱮᱛᱟᱨ ᱜᱮ ᱢᱤᱫ ᱦᱟᱴ ᱦᱚᱸ ᱵᱟᱝ ᱦᱩᱭ ᱟᱠᱟᱱᱟ, ᱢᱤᱫᱴᱟᱝ ᱵᱟᱝ ᱜᱟᱱᱚᱜ ᱠᱤᱱ ᱠᱤᱱ ᱧᱟᱯᱟᱢ ᱞᱮᱱᱟ, ᱦᱟᱱᱟ ᱯᱟᱱ ᱵᱟᱹᱦᱲᱤ ᱟᱨ ᱱᱩᱸᱫᱤ ᱱᱩᱪᱟᱹᱨᱤᱱ᱾ ᱞᱟᱹᱭ ᱟᱯᱮ ᱠᱟᱹᱱᱟᱹᱧ, ᱚᱱᱟ ᱠᱟᱛᱷᱟ ᱟᱞᱮ ᱜᱮᱞᱮ ᱛᱚᱯᱟᱜ ᱠᱮᱜᱼᱟ, ᱵᱟᱝᱟ ᱤᱫᱤ ᱨᱩᱣᱟᱹᱲᱮ ᱯᱮ᱾ ᱟᱨ ᱤᱱᱟᱹ ᱦᱤᱞᱳᱜ ᱜᱮ ᱩᱱᱤ ᱠᱚ ᱤᱫᱤ ᱨᱩᱣᱟᱹᱲ ᱠᱮᱫᱮᱭᱟ, ᱡᱟᱸᱜᱟ ᱵᱟᱠᱚ ᱟᱹᱨᱩᱵ ᱞᱮᱫᱮᱭᱟ᱾ ᱢᱟᱱᱮ ᱚᱱᱟ ᱠᱷᱟᱹᱛᱤᱨ ᱛᱮ ᱟᱵᱚ ᱫᱚ ᱢᱟᱹᱡᱷᱤ ᱥᱤᱥᱴᱮᱢ ᱢᱮᱱᱟᱜᱼᱟ᱾ ᱢᱟᱹᱡᱷᱤ ᱚᱲᱟᱜ ᱨᱮ ᱩᱱᱤ ᱥᱮᱴᱮᱨᱚᱜᱼᱟ, ᱚᱸᱰᱮ ᱠᱩᱞᱤ ᱛᱚᱞᱟᱥ ᱠᱟᱛᱮ ᱩᱱᱤ ᱜᱟᱱᱚᱜᱼᱟᱭ ᱪᱮ ᱵᱟᱭ ᱜᱟᱱᱚᱜᱼᱟ, ᱡᱟᱸᱜᱟᱜ ᱟᱭ ᱪᱮ ᱵᱟᱭ ᱜᱟᱱᱚᱜᱼᱟ᱾ ᱡᱩᱫᱤ ᱡᱟᱸᱜᱟᱜ ᱟᱭ, ᱮᱱᱠᱷᱟᱱ ᱡᱟᱸᱜᱟ ᱫᱟᱜ ᱠᱚ ᱟᱹᱨᱩᱵ ᱮᱭᱟ, ᱟᱨ ᱵᱟᱝᱠᱷᱟᱱ ᱫᱚ ᱵᱟᱝᱜᱮ᱾ ᱟᱫᱚ ᱛᱮᱦᱮᱧ ᱚᱠᱚᱭ ᱵᱤᱥᱛᱤ ᱵᱚ ᱨᱮᱦᱟ ᱯᱮ ᱵᱟᱲᱟᱭᱟ? ᱟᱭᱳ ᱦᱚᱲ ᱠᱚ ᱟᱨ ᱵᱟᱵᱟ ᱦᱚᱲ ᱠᱚᱜᱮ ᱱᱟᱦᱟᱜ᱾ ᱢᱟᱹᱡᱷᱤ ᱫᱚ ᱵᱟᱭ ᱨᱮᱦᱟ, ᱚᱸᱰᱮ ᱫᱚ ᱢᱟᱹᱡᱷᱤᱭᱟᱜ ᱫᱚ ᱵᱷᱩᱢᱤᱠᱟ ᱫᱚ ᱵᱟᱹᱱᱩᱜ ᱟᱱᱟ᱾ ᱵᱟᱠᱷᱟᱱ ᱫᱚ ᱢᱟᱹᱡᱷᱤ ᱜᱮᱵᱚ ᱫᱳᱥᱮᱭᱟ, ᱱᱩᱭ ᱜᱮ ᱵᱟᱭ ᱜᱟᱱ ᱦᱚᱪᱚᱭᱮᱜᱼᱟ᱾ ᱟᱨᱮ ᱪᱟᱞᱟᱣ ᱞᱮᱱᱟ, ᱡᱩᱫᱤ ᱵᱟᱨᱥᱤᱧ ᱮ ᱪᱟᱞᱟᱣ ᱞᱮᱱᱟ, ᱫᱟᱬᱟᱱᱮ ᱪᱟᱞᱟᱣ ᱞᱮᱱᱟ, ᱡᱮᱦᱮᱛᱩ ᱠᱩᱪᱤ ᱩᱢᱮᱨ ᱠᱟᱱᱟᱭ, ᱥᱚᱨᱠᱟᱨᱮ ᱢᱟᱱᱟᱭᱮᱜᱼᱟ᱾ ᱟᱡ ᱟᱹᱰᱤᱜᱟᱱ ᱛᱩᱞᱠᱷᱤ ᱛᱚᱞᱟᱥ ᱠᱟᱛᱮ ᱚᱱᱟᱭ ᱵᱟᱲᱟᱭ ᱟᱠᱟᱫᱼᱟ ᱡᱮ ᱠᱩᱪᱤ ᱩᱢᱮᱨ ᱨᱮ ᱵᱟᱯᱞᱟ ᱞᱮᱱᱠᱷᱟᱱ ᱡᱟᱦᱟᱸ ᱡᱟᱦᱟᱸ ᱦᱟᱹᱱ ᱦᱩᱭᱩᱜᱼᱟ, ᱚᱱᱟ ᱟᱡ ᱮ ᱵᱟᱲᱟᱭ ᱟᱠᱟᱫᱼᱟ᱾ ᱚᱱᱟ ᱠᱷᱟᱹᱛᱤᱨ ᱛᱮ ᱩᱱᱤ ᱠᱩᱪᱤ ᱩᱢᱮᱨ ᱫᱚ ᱵᱟᱯᱞᱟ ᱫᱚ ᱢᱟᱱᱟ ᱜᱮᱭᱟ ᱢᱮᱱᱛᱮ ᱢᱮᱱᱮᱜᱼᱟ᱾ ᱟᱫᱚ ᱟᱵᱚ ᱦᱚᱸ ᱡᱮᱦᱮᱛᱩ ᱥᱚᱝᱵᱤᱫᱷᱟᱱ ᱞᱮᱠᱟᱛᱮ ᱵᱚ ᱛᱟᱲᱟᱢᱮᱜᱼᱟ, ᱟᱵᱚᱣᱟᱜ ᱥᱚᱢᱟᱡᱽ ᱨᱮᱭᱟᱜ ᱦᱚᱸ ᱠᱤᱪᱷᱩ ᱟᱹᱱ ᱟᱹᱨᱤ ᱥᱚᱝᱵᱤᱫᱷᱟᱱ ᱫᱟᱣ ᱮ ᱮᱢ ᱟᱠᱟᱫᱼᱟ, ᱟᱡ ᱥᱟᱶᱛᱮ ᱢᱟᱱᱟᱣ ᱵᱟᱛᱟᱣ ᱛᱮ ᱦᱩᱭ ᱟᱵᱚᱣᱟ᱾ ᱱᱚᱜᱼᱚ ᱱᱚᱣᱟ ᱦᱩᱭᱩᱜ ᱠᱟᱱᱟ ᱢᱟᱨᱟᱝ ᱠᱟᱛᱷᱟ᱾ ᱟᱪᱪᱷᱟ, ᱱᱚᱜᱼᱚ ᱱᱩᱱᱟᱹᱜ ᱠᱟᱛᱷᱟ ᱞᱟᱹᱭ ᱠᱮᱫ ᱛᱟᱭᱚᱢ, ᱱᱟᱥᱮᱱᱟᱜ ᱚᱱᱟ ᱵᱮᱵᱚᱥᱛᱷᱟ ᱠᱟᱛᱷᱟ ᱵᱟᱹᱧ ᱞᱟᱹᱭ ᱠᱮᱜᱼᱟ, ᱯᱟᱨᱟᱵᱽ ᱯᱩᱱᱟᱹᱭ ᱵᱚᱸᱜᱟ ᱵᱩᱨᱩ ᱠᱚ ᱠᱟᱛᱷᱟ ᱠᱟᱹᱴᱤᱡ ᱠᱟᱹᱴᱤᱡ ᱤᱧ ᱞᱟᱹᱭ ᱧᱚᱜ᱾